ᱱᱤᱭᱚᱛᱤ ᱦᱟᱸᱥᱫᱟ ᱚᱯᱷᱤᱥᱤᱭᱟᱞ ᱪᱮᱱᱮᱞ ᱯᱟᱦᱴᱟ ᱠᱷᱚᱱᱟᱜ ᱥᱟᱱᱟᱢ ᱠᱚᱜᱮ ᱤᱧᱟᱹᱜ ᱡᱚᱦᱟᱨ᱾ ᱟᱨ ᱱᱤᱭᱚᱛᱤ ᱦᱟᱸᱥᱫᱟ ᱚᱯᱷᱤᱥᱤᱭᱟᱞ ᱪᱮᱱᱮᱞ ᱫᱚ ᱱᱟᱱᱟ ᱦᱩᱱᱟᱹᱨ ᱟᱠᱷᱲᱟᱭ ᱥᱟᱯᱲᱟᱣᱟ, ᱮᱱᱮᱡ, ᱥᱮᱨᱮᱧ, ᱞᱟᱭᱼᱞᱟᱠᱪᱟᱨ ᱟᱨ ᱟᱫ ᱟᱠᱟᱱ ᱥᱤᱞᱯᱤ ᱠᱚᱣᱟᱜ, ᱩᱱᱠᱩᱣᱟᱜ ᱠᱟᱛᱷᱟ, ᱡᱟᱦᱟᱸ ᱫᱚ ᱩᱱᱠᱩᱣᱟᱜ ᱡᱤᱭᱚᱱ ᱠᱟᱹᱦᱱᱤ᱾ ᱚᱱᱠᱟᱱ ᱟᱛᱮᱫ ᱜᱤᱧ ᱟᱯᱮ ᱠᱚ ᱛᱟᱞᱟᱨᱮ ᱟᱨᱦᱚᱸ ᱢᱤᱫᱴᱟᱝ ᱱᱟᱣᱟ ᱵᱷᱤᱰᱤᱭᱳᱧ ᱥᱟᱢᱟᱝ ᱟᱯᱮ ᱠᱟᱱᱟ᱾ ᱚᱱᱟ ᱫᱚ ᱢᱤᱫ ᱨᱮᱰᱤᱭᱳ ᱟᱨᱴᱤᱥᱴ, ᱩᱱᱤ ᱫᱚᱭ ᱦᱩᱭᱩᱜ ᱠᱟᱱᱟ ᱢᱟᱱᱚᱛᱟᱱ ᱯᱚᱫᱽᱫᱚᱞᱳᱪᱚᱱ ᱵᱮᱥᱨᱟ᱾ ᱥᱟᱱᱟᱢ ᱦᱚᱲ ᱜᱮ ᱡᱟᱹᱱᱤᱡ ᱯᱮ ᱟᱸᱡᱚᱢ ᱟᱠᱟᱫ ᱜᱮᱭᱟ ᱩᱱᱤᱭᱟᱜ ᱥᱮᱨᱮᱧ ᱟᱠᱷᱲᱟ, ᱩᱱᱤᱭᱟᱜ ᱥᱮᱨᱮᱧ ᱨᱮᱰᱤᱭᱳ ᱨᱮ᱾ ᱛᱚ ᱩᱱᱤ ᱟᱛᱮᱫ ᱜᱮ ᱩᱱᱤᱭᱟᱜ ᱡᱤᱭᱚᱱ ᱠᱟᱹᱦᱱᱤ ᱟᱨ ᱩᱱᱤᱭᱟᱜ ᱢᱤᱫ ᱵᱟᱨ ᱥᱮᱨᱮᱧ ᱵᱚᱱ ᱟᱸᱡᱚᱢᱟ᱾ ᱟᱨ ᱩᱱᱤ ᱦᱚᱲ ᱫᱚᱯᱮ, ᱩᱱᱤ ᱦᱚᱭᱛᱚ ᱥᱮᱨᱮᱧ ᱫᱚᱯᱮ ᱟᱸᱡᱚᱢ ᱟᱠᱟᱫ ᱛᱟᱭᱟ, ᱢᱮᱱᱠᱷᱟᱱ ᱦᱚᱲ ᱫᱚ ᱵᱟᱯᱮ ᱧᱮᱞ ᱠᱟᱫᱮᱭᱟ᱾ ᱱᱮᱛᱟᱨ ᱨᱮᱱ ᱜᱤᱫᱽᱨᱟᱹ, ᱯᱟᱹᱦᱤᱞ ᱫᱚ ᱥᱮᱨᱮᱧ ᱚᱱᱠᱟ ᱠᱚ ᱫᱚᱢᱮ ᱨᱮᱰᱤᱭᱳ ᱨᱮ ᱟᱸᱡᱚᱢ ᱟᱠᱟᱱ ᱛᱟᱭᱟ, ᱢᱮᱱᱠᱷᱟᱱ ᱱᱮᱛᱟᱨ ᱫᱚ ᱟᱭᱢᱟ ᱦᱚᱲ ᱜᱮ ᱵᱟᱵᱚᱱ ᱟᱸᱡᱚᱢ ᱠᱟᱫᱟ᱾ ᱪᱚᱞᱚ ᱛᱟᱦᱞᱮ ᱩᱱᱤ ᱥᱤᱞᱯᱤ ᱥᱟᱞᱟᱜ ᱢᱤᱫ ᱜᱷᱟᱹᱲᱤᱡ ᱜᱟᱞᱢᱟᱨᱟᱣ ᱠᱟᱛᱮ ᱟᱨ ᱩᱱᱤᱭᱟᱜ ᱥᱮᱨᱮᱧ ᱴᱩᱰᱟᱹᱝ ᱵᱚᱱ ᱟᱸᱡᱚᱢ ᱛᱟᱭᱟ᱾ ᱪᱚᱞᱚ ᱛᱟᱦᱞᱮ ᱵᱚᱱ ᱩᱯᱨᱩᱢ ᱞᱮᱱ ᱜᱮ᱾ ᱱᱤᱭᱚᱛᱤ ᱦᱟᱸᱥᱫᱟ ᱚᱯᱷᱤᱥᱤᱭᱟᱞ ᱪᱮᱱᱮᱞ ᱯᱟᱦᱴᱟ ᱠᱷᱚᱱᱟᱜ ᱥᱟᱱᱟᱢ ᱠᱚᱜᱮ ᱤᱧᱟᱹᱜ ᱡᱚᱦᱟᱨ᱾ ᱟᱨ ᱛᱮᱦᱮᱧ ᱫᱚᱞᱮ ᱦᱮᱡ ᱟᱠᱟᱱᱟ ᱱᱚᱣᱟ ᱵᱟᱸᱠᱩᱲᱟ ᱡᱮᱞᱟ ᱨᱮᱱᱟᱜ ᱪᱷᱟᱜᱚᱞᱠᱟᱹᱱᱤ ᱟᱹᱛᱩ᱾ ᱟᱫᱚ ᱱᱚᱰᱮ ᱵᱚᱱ ᱧᱟᱢ ᱠᱟᱫᱮᱭᱟ ᱯᱟᱹᱦᱤᱞ ᱡᱟᱦᱟᱸ ᱨᱮᱰᱤᱭᱳ ᱟᱨᱴᱤᱥᱴ ᱮ ᱛᱟᱦᱮᱸ ᱠᱟᱱᱟ, ᱯᱚᱫᱽᱫᱚᱞᱳᱪᱚᱱ ᱵᱮᱥᱨᱟ᱾ ᱩᱱᱤ ᱥᱟᱶᱛᱮ ᱢᱤᱫ ᱵᱟᱨ ᱠᱟᱛᱷᱟ ᱵᱚᱱ ᱟᱸᱡᱚᱢᱟ, ᱩᱱᱤᱭᱟᱜ ᱡᱤᱭᱚᱱ ᱦᱤᱥᱴᱨᱤ᱾ ᱩᱱᱤ ᱱᱩᱱᱟᱹᱜ ᱢᱟᱱᱮ ᱫᱩᱠᱷᱟᱹᱞᱤᱭᱟᱹ ᱥᱮᱨᱮᱧ ᱠᱚᱵᱚᱱ ᱟᱸᱡᱚᱢ ᱞᱮᱫ ᱛᱟᱭᱟ, ᱯᱟᱹᱦᱤᱞ, ᱟᱹᱰᱤ ᱯᱟᱹᱦᱤᱞ ᱨᱮᱱ ᱥᱤᱞᱯᱤ ᱠᱟᱱᱟᱭ ᱱᱩᱭ ᱫᱚ᱾ ᱛᱚ ᱩᱱᱤᱭᱟᱜ ᱢᱚᱪᱟ ᱠᱷᱚᱱ ᱜᱮ ᱠᱟᱹᱴᱤᱡ ᱵᱚᱱ ᱩᱯᱨᱩᱢ ᱵᱚᱱ ᱠᱩᱞᱤ, ᱞᱟᱹᱭ ᱛᱟᱭᱟ ᱟᱭᱟᱜ ᱩᱯᱨᱩᱢ, ᱟᱸᱡᱚᱢ ᱛᱟᱭ ᱯᱮ᱾ ᱡᱚᱦᱟᱨ ᱜᱮ᱾ ᱦᱮᱸ, ᱡᱚᱦᱟᱨ ᱜᱮ᱾ ᱟᱨ ᱛᱟᱦᱚᱞᱮ ᱟᱢᱟᱜ ᱧᱩᱛᱩᱢ ᱟᱨ ᱚᱠᱟ ᱟᱹᱛᱩ ᱠᱟᱹᱴᱤᱡ ᱮᱢ ᱞᱟᱹᱭ ᱛᱟᱢ ᱠᱷᱟᱱ ᱵᱮᱥ ᱠᱚᱜᱼᱟ᱾ ᱦᱮᱸ, ᱤᱧᱟᱹᱜ ᱧᱩᱛᱩᱢ ᱫᱚ ᱯᱚᱫᱽᱫᱚᱞᱳᱪᱚᱱ ᱵᱮᱥᱨᱟ᱾ ᱦᱮᱸ᱾ ᱟᱹᱛᱩ ᱫᱚ ᱪᱷᱟᱜᱚᱞ ᱠᱟᱱᱟᱞᱤ᱾ ᱟᱪᱪᱷᱟ᱾ ᱟᱨ ᱯᱳᱥᱴ ᱚᱯᱷᱤᱥ ᱫᱚ ᱠᱮᱞᱤᱭᱟᱯᱟᱛᱟ, ᱛᱷᱟᱱᱟ ᱤᱱᱫᱩᱯᱩᱨ, ᱡᱮᱞᱟ ᱵᱟᱸᱠᱩᱲᱟ᱾ ᱦᱮᱸ᱾ ᱟᱨ ᱛᱟᱦᱚᱞᱮ ᱨᱮᱰᱤᱭᱳ ᱥᱮᱱᱴᱟᱨ ᱨᱮ ᱛᱤᱱᱟᱹᱜ ᱥᱟᱞ ᱨᱮᱢ ᱥᱮᱨᱮᱧ ᱞᱮᱫᱟ? ᱨᱮᱰᱤᱭᱳ ᱥᱮᱱᱴᱟᱨ ᱨᱮᱫᱚ ᱤᱧᱟᱹᱜ ᱟᱱᱩᱢᱟᱱᱤᱠ ᱫᱚ ᱱᱚᱝᱠᱟᱧ ᱫᱤᱥᱟᱹᱭᱮᱫᱟ, 1981 ᱥᱟᱞ ᱠᱷᱚᱱᱟᱜ᱾ 81 ᱥᱟᱞ ᱠᱷᱚᱱᱟᱜ᱾ ᱦᱮᱸ, ᱞᱟᱜᱟᱛᱟᱨ ᱜᱮ ᱪᱟᱞᱟᱣ ᱟᱠᱟᱱᱟ᱾ ᱟᱨ ᱯᱨᱚᱛᱤ ᱵᱚᱪᱷᱚᱨ ᱵᱟᱨ ᱫᱷᱟᱣ ᱠᱟᱛᱮᱧ ᱚᱱᱩᱥᱴᱷᱟᱱ ᱟᱠᱟᱫᱟ᱾ ᱟᱪᱪᱷᱟ᱾ ᱟᱪᱪᱷᱟ, ᱚᱱᱟ ᱫᱤᱱ ᱫᱤᱱ ᱛᱮ ᱢᱩᱪᱟᱹᱫ ᱵᱚᱞᱛᱮ ᱚᱱᱟ 2000 ᱥᱟᱞ ᱥᱮᱫ ᱦᱟᱹᱵᱤᱡ ᱤᱧ ᱥᱮᱱ ᱞᱮᱱᱟ᱾ ᱛᱟᱨᱯᱚᱨᱮ ᱟᱫᱚ ᱵᱟᱝ ᱠᱚ ᱦᱚᱦᱚ ᱠᱟᱣᱫᱤᱧᱟ, ᱤᱧ ᱛᱮᱦᱚᱸ ᱪᱟᱞᱟᱜ ᱵᱟᱹᱧ ᱢᱚᱱᱮ ᱠᱟᱫᱟ᱾ ᱩᱱᱠᱩ ᱦᱚᱸ ᱵᱟᱠᱚ ᱯᱟᱸᱡᱟ ᱟᱠᱟᱫᱤᱧᱟ᱾ ᱟᱪᱪᱷᱟ᱾ ᱟᱫᱚ ᱚᱸᱰᱮ ᱠᱷᱚᱱᱟᱜ ᱟᱫᱚ ᱴᱷᱤᱠ ᱴᱷᱟᱠ ᱜᱮ ᱦᱤᱱᱟᱹᱧᱟ, ᱟᱫᱚ ᱱᱚᱣᱟ ᱠᱚ ᱠᱚᱥᱟ ᱢᱚᱡᱟ ᱨᱮᱦᱚᱸ ᱵᱟᱹᱱᱩᱧᱟ᱾ ᱟᱛᱳ ᱚᱲᱟᱜ ᱦᱚᱲ ᱛᱚ, ᱟᱫᱚ ᱩᱱᱟᱹᱜ ᱮᱱᱮᱡ ᱥᱮᱨᱮᱧ ᱪᱮᱛᱟᱱ ᱨᱮ ᱨᱮᱣᱟᱡᱽ ᱫᱚ ᱠᱚᱢ ᱟᱠᱟᱱ ᱛᱤᱧᱟᱹ᱾ ᱟᱪᱪᱷᱟ᱾ ᱟᱨ ᱡᱩᱫᱤᱭᱳ ᱢᱤᱫ ᱵᱟᱨ ᱯᱨᱳᱜᱨᱟᱢ ᱞᱟᱦᱟ ᱞᱟᱦᱟ ᱛᱤᱧ ᱥᱮᱱ ᱵᱟᱲᱟ ᱟᱠᱟᱱ ᱜᱮᱭᱟ, ᱫᱩᱨᱜᱟᱹᱯᱩᱨ ᱠᱚᱨᱮ, ᱢᱟᱱᱚᱛᱟᱱ ᱜᱳᱨ ᱢᱩᱨᱢᱩ ᱚᱱᱟ ᱡᱟᱦᱟᱸ ᱥᱤᱜᱽᱱᱟᱹᱛ ᱥᱮ ᱪᱮᱫ ᱢᱤᱫᱴᱟᱝ ᱯᱚᱛᱨᱤᱠᱟᱭ ᱥᱟᱯᱲᱟᱣᱮᱫ ᱛᱟᱦᱮᱸᱫ, ᱚᱱᱟ ᱠᱚ ᱞᱮᱠᱟᱛᱮ ᱵᱚᱪᱷᱚᱨ ᱥᱟᱨ ᱨᱮ ᱚᱱᱩᱥᱴᱷᱟᱱᱟᱭ᱾ ᱟᱪᱪᱷᱟ᱾ ᱚᱸᱰᱮ ᱵᱟᱨ ᱫᱷᱟᱣ ᱤᱫᱤ ᱞᱤᱫᱤᱧᱟ᱾ ᱟᱨ ᱩᱱᱤ ᱢᱟᱱᱚᱛᱟᱱ ᱜᱮ ᱪᱮᱫ ᱵᱷᱤᱰᱤᱭᱳ ᱥᱩᱴᱤᱝ ᱠᱟᱫᱟ ᱢᱤᱫᱴᱟᱝ ᱢᱟᱭᱟ ᱥᱩᱛᱟᱹᱢ, ᱚᱱᱟ ᱨᱮᱦᱚᱸᱧ ᱥᱮᱨᱮᱧ ᱦᱚᱪᱚ ᱠᱟᱫᱤᱧᱟᱭ, ᱚᱸᱰᱮ ᱥᱮᱨᱮᱧ ᱟᱠᱟᱫᱟ᱾ ᱟᱫᱚ ᱱᱚᱣᱟ ᱫᱚ ᱡᱚᱠᱷᱚᱱ ᱨᱮᱰᱤᱭᱳ ᱥᱮᱱᱴᱟᱨ ᱮᱢ ᱪᱟᱞᱟᱣᱱᱟ, ᱚᱱᱟ ᱩᱢᱮᱨ ᱫᱚ ᱛᱤᱱᱟᱹᱜ ᱛᱟᱦᱮᱸ ᱠᱟᱱᱟ ᱩᱱᱟᱹᱜ? ᱩᱱ ᱫᱚ ᱛᱟᱦᱮᱸ ᱠᱟᱱ ᱜᱮᱭᱟ, ᱴᱷᱤᱠ 20-22 ᱚᱱᱠᱟ ᱫᱚ ᱵᱚᱴᱷᱮ ᱠᱟᱱ ᱜᱮᱭᱟ᱾ 20-22᱾ ᱟᱨ ᱪᱚᱨᱪᱟ ᱫᱚ ᱛᱟᱦᱚᱞᱮ ᱱᱚᱣᱟ ᱥᱮᱨᱮᱧ ᱡᱚᱜᱚᱛ ᱨᱮᱱᱟᱜ ᱡᱚᱠᱷᱚᱱᱮᱢ ᱟᱬᱜᱚᱭᱮᱱᱟ, ᱪᱚᱨᱪᱟ ᱡᱟᱦᱟᱸ ᱵᱟᱢ ᱪᱚᱨᱪᱟ ᱞᱮᱠᱷᱟᱱ ᱛᱚ ᱟᱨ ᱨᱮᱰᱤᱭᱳ ᱥᱮᱱᱴᱟᱨ ᱫᱚ ᱵᱟᱢ ᱪᱟᱞᱟᱜᱼᱟ᱾ ᱨᱮᱰᱤᱭᱳ ᱥᱮᱱᱴᱟᱨ ᱫᱚ ᱪᱮᱫ ᱞᱮᱠᱟ ᱠᱟᱛᱮᱢ ᱪᱟᱞᱟᱣᱱᱟ? ᱚᱠᱟ ᱥᱚᱢᱚᱭ? ᱦᱮᱸ, ᱦᱮᱸ, ᱟᱫᱚ ᱪᱚᱨᱪᱟ ᱫᱚ ᱮᱠᱴᱩ ᱚᱵᱷᱟᱵᱽ ᱜᱮ ᱛᱚ ᱛᱟᱦᱮᱸ ᱠᱟᱱᱟ᱾ ᱥᱟᱹᱨᱤ ᱠᱟᱛᱷᱟ ᱞᱟᱹᱭ ᱜᱮ ᱵᱷᱟᱜᱮᱭᱟ, ᱚᱱᱠᱟ ᱞᱮᱠᱟ ᱪᱚᱨᱪᱟ ᱫᱚ ᱵᱟᱝ, ᱡᱚᱠᱷᱚᱱ ᱜᱮ ᱯᱨᱳᱜᱨᱟᱢ ᱞᱟᱹᱭᱛᱮ ᱪᱤᱴᱷᱤ ᱠᱚ ᱦᱤᱡᱩᱜᱼᱟ, ᱚᱱᱮ ᱩᱱ ᱥᱚᱢᱚᱭ ᱠᱤᱪᱷᱩ ᱫᱤᱱ ᱠᱷᱚᱥᱟ ᱢᱟᱡᱟ ᱦᱩᱭᱩᱜᱼᱟ, ᱟᱨ ᱚᱱᱠᱟ ᱠᱟᱛᱮ ᱜᱮ ᱪᱟᱞᱟᱜ ᱦᱩᱭᱩᱜ ᱠᱟᱱ ᱛᱟᱦᱮᱸᱫ᱾ ᱟᱨ ᱤᱧ ᱫᱚ ᱮᱠᱟᱞ ᱥᱤᱝᱜᱮᱞ ᱜᱤᱭᱟᱹᱧ ᱛᱚ, ᱟᱨ ᱥᱟᱯᱲᱟᱣ ᱞᱮᱠᱟ ᱛᱮᱭᱟᱜ ᱦᱚᱸ ᱵᱟᱝ ᱛᱟᱦᱮᱸ ᱠᱟᱱᱟ᱾ ᱦᱮᱸ, ᱡᱮ ᱨᱩ ᱟᱛᱮ ᱟᱨ ᱠᱟᱹᱴᱤᱡ ᱴᱷᱤᱠ ᱥᱟᱺᱦᱤᱡ ᱵᱚᱱ ᱡᱚᱲᱟ, ᱵᱟᱵᱚᱱ ᱡᱚᱲᱟ, ᱚᱱᱠᱟ ᱫᱚ ᱵᱟᱝ ᱛᱟᱦᱮᱸ ᱠᱟᱱᱟ᱾ ᱮᱠᱞᱟᱜ ᱜᱤᱭᱟᱹᱧ᱾ ᱟᱪᱪᱷᱟ᱾ ᱵᱟᱱᱟᱢ ᱢᱟᱱᱮ ᱵᱟᱱᱟᱢ ᱟᱛᱮ ᱮᱠᱞᱟ ᱜᱮ ᱥᱮᱨᱮᱧ ᱦᱩᱭᱩᱜ ᱠᱟᱱ ᱛᱟᱦᱮᱸᱫ᱾ ᱢᱟᱱᱮ ᱫᱚᱞ ᱫᱚ ᱚᱱᱠᱟ ᱵᱟᱠᱚ ᱛᱟᱦᱮᱸ ᱠᱟᱱᱟ? ᱫᱚᱞ ᱫᱚ ᱤᱧᱟᱹᱜ ᱫᱚ ᱵᱟᱹᱱᱩᱜᱼᱟ, ᱤᱧ ᱫᱚ ᱤᱭᱟᱹ ᱜᱮ, ᱯᱨᱳᱜᱨᱟᱢ ᱜᱮ ᱥᱤᱝᱜᱮᱞ ᱜᱮᱛᱤᱧᱟ᱾ ᱥᱤᱝᱜᱮᱞ ᱜᱮᱭᱟ᱾ ᱦᱮᱸ᱾ ᱚᱱᱟ ᱫᱚ ᱚᱱᱩᱥᱴᱷᱟᱱ ᱚᱸᱰᱮ ᱩᱱᱠᱩ ᱢᱟᱱᱚᱛᱟᱱ ᱴᱷᱮᱱ ᱠᱷᱚᱱᱤᱧ ᱵᱟᱰᱟᱭ ᱠᱟᱫᱟ ᱡᱮ ᱵᱟᱝ ᱫᱚ ᱥᱤᱝᱜᱮᱞ ᱜᱮ ᱥᱮᱨᱮᱧ ᱦᱩᱭᱩᱜ ᱛᱟᱢᱟ᱾ ᱟᱪᱪᱷᱟ᱾ ᱦᱮᱸ, ᱮᱠᱚᱠ ᱥᱤᱞᱯᱤ ᱦᱤᱥᱟᱹᱵ ᱛᱮ᱾ ᱦᱮᱸ, ᱦᱮᱸ, ᱮᱠᱚᱠ ᱥᱤᱞᱯᱤ᱾ ᱢᱟᱱᱮ ᱫᱚᱞ ᱴᱚᱞᱟ ᱛᱮᱫᱚ ᱵᱟᱝ? ᱵᱟᱝ, ᱫᱚᱞᱚᱜᱚᱛᱚ ᱫᱚ ᱵᱟᱝ ᱠᱟᱱᱟ᱾ ᱟᱫᱚ ᱥᱮᱨᱮᱧ ᱛᱟᱦᱚᱞᱮ ᱢᱤᱫᱴᱟᱝ, ᱛᱟᱦᱚᱞᱮᱢ ᱥᱮᱨᱮᱧ ᱞᱮᱠᱷᱟᱱ ᱵᱷᱟᱜᱮ ᱠᱚᱜᱼᱟ, ᱨᱮᱰᱤᱭᱳ ᱥᱮᱱᱴᱟᱨ ᱨᱮ ᱡᱟᱦᱟᱸᱢ ᱥᱮᱨᱮᱧ ᱞᱮᱫᱟ᱾ ᱟᱢ ᱛᱚ ᱱᱤᱛᱚᱜ ᱫᱚ ᱢᱟᱱᱮ ᱩᱱᱟᱹᱜ ᱥᱟᱞ ᱨᱮᱱᱟᱜ ᱱᱮᱛᱟᱨ ᱡᱮᱱᱟᱨᱮᱥᱚᱱ ᱫᱚ ᱵᱟᱠᱚ ᱧᱮᱞ ᱧᱟᱢ ᱟᱠᱟᱫ ᱢᱮᱭᱟ, ᱡᱮ ᱧᱩᱛᱩᱢ ᱦᱚᱭᱛᱳ ᱠᱚ ᱟᱸᱡᱚᱢ ᱟᱠᱟᱫᱟ, ᱵᱟᱲᱟᱭᱟᱠᱚ, ᱠᱤᱱᱛᱩ ᱧᱮᱞ ᱛᱚ ᱵᱟᱠᱚ ᱧᱮᱞ ᱟᱠᱟᱫ ᱢᱮᱭᱟ ᱟᱨ ᱥᱮᱨᱮᱧ ᱦᱚᱸ ᱵᱟᱠᱚ ᱟᱸᱡᱚᱢ ᱟᱠᱟᱫᱟ᱾ ᱢᱤᱫᱴᱟᱝ ᱡᱩᱫᱤ ᱚᱱᱠᱟᱢ ᱥᱮᱨᱮᱧ ᱠᱮᱞᱮᱭᱟ, ᱟᱹᱰᱤ ᱱᱟᱯᱟᱭ ᱠᱚᱜᱼᱟ᱾ ᱢᱟᱱᱮ ᱩᱱᱟᱹᱜ ᱥᱮᱨᱢᱟ ᱱᱤᱛᱚᱜ ᱫᱚ ᱯᱨᱮᱠᱴᱤᱥ ᱵᱟᱹᱱᱩᱜᱼᱟ, ᱵᱟᱢ ᱫᱟᱲᱮᱭᱟᱜᱼᱟ᱾ ᱦᱮᱸ, ᱦᱮᱸ, ᱡᱟᱦᱟᱸ ᱞᱮᱠᱟ ᱜᱮ ᱱᱤᱛᱚᱜ ᱤᱱᱟᱹ ᱦᱮᱸ, ᱟᱪᱠᱟ ᱥᱟᱺᱦᱤᱡ ᱛᱚ᱾ ᱟᱪᱪᱷᱟ, ᱦᱳᱭ᱾ ᱟᱫᱚ ᱦᱚᱭᱛᱚ ᱦᱟᱸᱜ ᱡᱟᱦᱟᱸ ᱠᱚ ᱥᱮᱨᱮᱧ ᱨᱮᱠᱚᱨᱰᱤᱝ ᱢᱮᱱᱟᱜ ᱛᱤᱧᱟᱹ, ᱚᱱᱟ ᱞᱮᱠᱟ ᱫᱚ ᱦᱚᱭᱛᱚ ᱵᱟᱝ ᱦᱚᱸ ᱦᱩᱭ ᱫᱟᱲᱮᱭᱟᱜ ᱜᱮᱭᱟ ᱦᱟᱸᱜ᱾ ᱦᱮᱸ, ᱦᱮᱸ, ᱚᱱᱟ ᱛᱚ ᱵᱟᱝ ᱦᱩᱭ ᱦᱚᱸ ᱫᱟᱲᱮᱭᱟᱜ ᱜᱮᱭᱟ᱾ ᱪᱮᱛᱟᱱ ᱫᱤᱥᱚᱢ ᱠᱩᱫᱤᱱᱤ, ᱤᱧ ᱫᱚ ᱦᱟᱛᱟ ᱫᱟᱜ ᱨᱮ ᱠᱷᱚᱫᱚᱱᱤ ᱠᱷᱚᱫᱟ ᱫᱚ᱾ ᱤᱧ ᱫᱚ ᱦᱟᱛᱟ ᱫᱟᱜ ᱨᱮ ᱠᱷᱚᱫᱚᱱᱤ ᱠᱷᱚᱫᱟ ᱫᱚ᱾ ᱜᱩᱡᱩᱜ ᱜᱩᱨᱩ ᱨᱮᱫᱚ ᱡᱚᱛᱚ ᱯᱮ ᱛᱩᱫᱮᱧᱟ᱾ ᱠᱷᱚᱫᱚᱱᱤ ᱠᱷᱚᱫᱟ ᱨᱮ ᱥᱚᱸᱜᱮ ᱛᱮᱧ ᱤᱫᱤᱭᱟ᱾ ᱜᱩᱡᱩᱜ ᱜᱩᱨᱩ ᱨᱮᱫᱚ ᱡᱚᱛᱚ ᱯᱮ ᱛᱩᱫᱮᱧᱟ᱾ ᱠᱷᱚᱫᱚᱱᱤ ᱠᱷᱚᱫᱟ ᱨᱮ ᱥᱚᱸᱜᱮ ᱛᱮᱧ ᱤᱫᱤᱭᱟ᱾ ᱠᱷᱚᱫᱚᱱᱤ ᱠᱷᱚᱫᱟ ᱨᱮ ᱥᱚᱸᱜᱮ ᱛᱮᱧ ᱤᱫᱤᱭᱟ᱾ ᱟᱹᱰᱤ ᱱᱟᱯᱟᱭ ᱥᱮᱨᱮᱧ ᱟᱸᱡᱚᱢᱟᱜ ᱵᱚᱱᱟ᱾ ᱟᱨ ᱱᱚᱣᱟ ᱯᱟᱹᱦᱤᱞ ᱡᱟᱦᱟᱸ ᱞᱮᱠᱟᱭ ᱥᱮᱨᱮᱧ ᱛᱟᱦᱮᱸᱫ, ᱦᱚᱭᱛᱳ ᱚᱱᱠᱟ ᱵᱟᱯᱮ ᱟᱸᱡᱚᱢ ᱫᱟᱲᱮᱭᱟᱜ ᱠᱟᱱᱟ, ᱠᱟᱨᱚᱱ ᱱᱩᱭᱟᱜ 20 ᱵᱚᱪᱷᱚᱨ ᱜᱟᱱ ᱡᱟᱹᱱᱤᱡ ᱯᱨᱮᱠᱴᱤᱥ ᱵᱟᱹᱱᱩᱜ ᱛᱟᱭᱟ᱾ ᱱᱩᱭᱟᱜ ᱥᱮᱨᱮᱧ ᱦᱚᱸ ᱠᱟᱹᱴᱤᱡ ᱵᱚᱱ ᱟᱸᱡᱚᱢ ᱠᱮᱫᱟ, ᱚᱱᱟ ᱫᱚ ᱮᱢᱱᱤ ᱡᱟᱦᱟᱸ ᱞᱮᱠᱟᱭ ᱥᱮᱨᱮᱧ ᱠᱟᱫᱟ, ᱢᱟᱱᱮ ᱱᱚᱝᱠᱟ ᱜᱮ ᱱᱤᱛᱚᱜ ᱫᱚ, ᱠᱟᱨᱚᱱ ᱩᱱᱟᱹᱜ ᱵᱚᱪᱷᱚᱨ ᱵᱟᱝ ᱛᱟᱦᱮᱸ ᱞᱮᱱᱠᱷᱟᱱ ᱡᱟ ᱦᱩᱭᱩᱜᱼᱟ ᱤᱱᱠᱟᱹ᱾ ᱛᱚ ᱚᱱᱟᱜᱮ ᱟᱹᱰᱤ ᱱᱟᱯᱟᱭ, ᱟᱹᱰᱤ ᱵᱮᱥ ᱥᱮᱨᱮᱧᱟᱜ ᱵᱚᱱᱟ᱾ ᱛᱟᱦᱚᱞᱮ ᱟᱠᱟᱥᱵᱟᱱᱤ ᱨᱮ ᱵᱚᱞᱚᱱ ᱨᱮᱱᱟᱜ ᱱᱚᱣᱟ ᱱᱟᱜᱟᱢ ᱠᱟᱹᱴᱤᱡ ᱮᱢ ᱞᱟᱹᱭ ᱞᱮᱠᱷᱟᱱ ᱱᱟᱯᱟᱭ ᱠᱚᱜᱼᱟ᱾ ᱦᱮᱸ, ᱟᱠᱟᱥᱵᱟᱱᱤ ᱫᱚ ᱥᱮᱨᱮᱧ ᱠᱚ ᱟᱸᱡᱚᱢ ᱵᱟᱲᱟᱜᱼᱟ ᱨᱮᱰᱤᱭᱳ ᱨᱮ, ᱥᱮᱨᱮᱧᱚᱜ ᱠᱟᱱᱟ, ᱥᱮᱨᱮᱧ ᱮᱫᱟ ᱠᱚ᱾ ᱠᱟᱹᱴᱤᱡ ᱛᱮᱭᱟᱝ ᱡᱳᱨ ᱧᱚᱜ ᱞᱟᱹᱭ ᱢᱮ᱾ ᱦᱮᱸ, ᱥᱮᱨᱮᱧ ᱮᱫᱟ ᱠᱚ᱾ ᱤᱧ ᱦᱚᱸ ᱯᱟᱹᱦᱤᱞ ᱠᱷᱚᱱᱤᱧ ᱥᱮᱨᱮᱧ ᱵᱟᱲᱟᱭ ᱜᱮᱭᱟ ᱦᱟᱸᱰᱮ ᱱᱟᱰᱮ ᱫᱚᱝ ᱥᱟᱞ, ᱞᱟᱜᱽᱲᱮ ᱥᱟᱞ᱾ ᱟᱫᱚ ᱤᱱᱠᱟᱹ ᱤᱱᱠᱟᱹ ᱛᱮᱜᱮ ᱠᱚ ᱧᱮᱞ ᱴᱷᱤᱠ ᱠᱤᱫᱤᱧᱟ, ᱱᱩᱭ ᱵᱷᱟᱞᱮ ᱧᱚᱜ ᱮ ᱥᱮᱨᱮᱧᱟ᱾ ᱟᱫᱚ ᱱᱚᱰᱮ ᱤᱱᱫᱽᱯᱩᱨ ᱛᱷᱟᱱᱟ ᱨᱮ ᱱᱚᱰᱮ ᱠᱤᱪᱷᱩ ᱪᱟᱹᱠᱨᱤ ᱡᱤᱵᱤ ᱠᱚ ᱢᱚᱱᱮ ᱠᱮᱫᱟ ᱡᱮ ᱟᱵᱚ ᱱᱚᱰᱮ ᱠᱷᱚᱱ ᱦᱚᱸ ᱢᱤᱫᱴᱟᱝ ᱯᱚᱛᱨᱤᱠᱟ ᱵᱚᱱ ᱩᱰᱩᱠᱟ᱾ ᱟᱫᱚ ᱚᱱᱟ ᱞᱮᱠᱟᱛᱮ ᱢᱤᱫᱴᱟᱝ ᱦᱚᱲ ᱟᱲᱟᱝ ᱠᱚ ᱧᱩᱛᱩᱢ ᱟᱫᱟ ᱯᱚᱛᱨᱤᱠᱟ, ᱟᱨ ᱠᱚ ᱩᱰᱩᱠ ᱞᱮᱫᱟ᱾ ᱟᱫᱚ ᱚᱱᱟ ᱫᱚ ᱵᱚᱪᱷᱚᱨ ᱥᱟᱞ ᱜᱮ ᱢᱤᱫᱴᱟᱝ ᱠᱟᱛᱮ ᱠᱚ ᱚᱱᱩᱥᱴᱷᱟᱱᱟ᱾ ᱟᱨ ᱱᱮᱥ ᱫᱚ ᱤᱱᱫᱽᱯᱩᱨ ᱨᱮ ᱱᱚᱣᱟ ᱫᱷᱟᱨᱮ, ᱠᱟᱞᱚᱢ ᱫᱚ ᱦᱟᱱᱟ ᱫᱷᱟᱨᱮ᱾ ᱟᱫᱚ ᱚᱱᱟ ᱡᱚᱠᱷᱚᱱ ᱤᱧ ᱫᱚ, ᱟᱫᱚ ᱩᱱᱠᱩ ᱫᱚᱠᱚ ᱵᱟᱪᱷᱟᱣ ᱞᱤᱫᱤᱧᱟ, ᱤᱧ ᱜᱮ ᱩᱫᱵᱳᱫᱚᱱᱤ ᱥᱮ ᱩᱰᱷᱟᱹᱣ ᱥᱮᱨᱮᱧ ᱫᱚ ᱞᱟᱹᱜᱤᱫ ᱛᱮ ᱤᱧ ᱫᱚᱠᱚ ᱤᱫᱤᱧᱟ᱾ ᱟᱨ ᱡᱟᱦᱟᱸ ᱴᱷᱮᱱ ᱜᱮ ᱚᱱᱩᱥᱴᱷᱟᱱ ᱦᱩᱭᱩᱜ᱾ ᱟᱫᱚ ᱚᱱᱟ ᱞᱮᱠᱟ ᱛᱮᱜᱮ ᱢᱤᱫ ᱥᱮᱨᱢᱟ ᱫᱚ ᱠᱩᱨᱩᱥᱛᱩᱞᱤ ᱟᱛᱳ ᱨᱮ ᱚᱱᱠᱟ ᱚᱱᱩᱥᱴᱷᱟᱱ ᱠᱮᱫᱟ ᱠᱚ, ᱡᱟᱱᱟᱢ ᱢᱟᱦᱟ ᱢᱟᱱᱟᱣ, ᱠᱚᱵᱤ ᱡᱟᱱᱟᱢ ᱢᱟᱦᱟ ᱢᱟᱱᱟᱣ, ᱵᱚᱪᱷᱚᱨ ᱠᱚ ᱚᱱᱩᱥᱴᱷᱟᱱᱟ᱾ ᱟᱫᱚ ᱚᱸᱰᱮ ᱫᱚ ᱪᱮᱫ ᱪᱚ ᱩᱱᱠᱩ ᱠᱚ ᱵᱩᱡᱽ ᱠᱮᱫ, ᱢᱟᱱᱚᱛᱟᱱ ᱡᱚᱫᱩᱱᱟᱛᱷ ᱴᱩᱰᱩ ᱜᱮ ᱟᱠᱟᱥᱵᱟᱱᱤ ᱠᱷᱚᱱ ᱢᱟᱨᱟᱝ ᱯᱮᱲᱟ ᱞᱮᱠᱟ ᱛᱮᱠᱚ ᱟᱹᱜᱩ ᱠᱮᱫᱮᱭᱟ ᱚᱸᱰᱮ᱾ ᱟᱫᱚ ᱦᱮᱡ ᱮᱱ ᱜᱮᱭᱟ, ᱦᱮᱡ ᱦᱚᱸ, ᱟᱫᱚ ᱧᱮᱞ ᱫᱚ ᱵᱟᱝ ᱦᱩᱭ ᱠᱟᱱ ᱛᱟᱦᱮᱸᱫ᱾ ᱟᱫᱚ ᱚᱸᱰᱮ ᱦᱚᱸ ᱚᱱᱟ ᱩᱰᱷᱟᱹᱣ ᱥᱮᱨᱮᱧ ᱨᱮ ᱤᱧᱟᱹᱜ ᱧᱩᱛᱩᱢ ᱜᱮ ᱛᱟᱦᱮᱸ ᱠᱟᱱᱟ᱾ ᱟᱫᱚ ᱢᱟᱹᱪᱤ ᱪᱮᱛᱟᱱ ᱨᱮᱠᱚ ᱫᱩᱲᱩᱵ ᱟᱠᱟᱱ ᱛᱟᱦᱮᱸᱫ, ᱵᱟᱦᱟ ᱢᱟᱞᱟ ᱠᱚ ᱮᱢ ᱛᱟᱭᱚᱢ᱾ ᱟᱫᱚ ᱥᱮᱨᱮᱧ ᱞᱟᱹᱜᱤᱫ ᱠᱚ ᱦᱚᱦᱚ ᱟᱫᱤᱧᱟ᱾ ᱥᱮᱨᱮᱧ ᱠᱮᱫᱟ᱾ ᱟᱫᱚ ᱚᱸᱰᱮ ᱡᱚᱫᱩᱱᱟᱛᱷ ᱢᱟᱱᱚᱛᱟᱱ ᱴᱩᱰᱩ ᱥᱮᱨᱮᱧ ᱞᱮ ᱟᱸᱡᱚᱢ ᱠᱮᱫᱟ᱾ ᱚᱸᱰᱮ ᱫᱚ ᱪᱮᱫ ᱦᱚᱸ ᱵᱟᱭ ᱢᱮᱱ ᱞᱮᱫᱟ᱾ ᱛᱚ ᱩᱱᱠᱩ ᱥᱟᱶ ᱮ ᱜᱚᱞᱯᱷᱚ ᱟᱠᱟᱫᱟ ᱡᱮ ᱩᱱᱤ ᱜᱤᱫᱽᱨᱟᱹ ᱫᱚ ᱥᱮᱨᱮᱧ ᱫᱟᱲᱮᱭᱟᱜ ᱠᱟᱱᱟᱭ, ᱛᱚ ᱩᱱᱤ ᱫᱚᱧ ᱢᱮᱱᱫᱟᱹᱧ ᱟᱠᱟᱥᱵᱟᱱᱤ ᱨᱤᱧ ᱥᱮᱨᱮᱧ ᱦᱚᱪᱚᱭᱮᱭᱟ, ᱱᱚᱝᱠᱟᱭ ᱞᱟᱹᱭ ᱦᱚᱴᱚ ᱟᱠᱟᱫ ᱠᱚᱣᱟ᱾ ᱛᱚ ᱩᱱᱤ ᱧᱩᱛᱩᱢ ᱫᱚ ᱢᱤᱫᱴᱟᱝ ᱫᱚᱨᱠᱷᱟᱥᱛᱚ ᱠᱳᱞ ᱯᱮ᱾ ᱟᱫᱚ ᱱᱚᱣᱟ ᱞᱮᱠᱟᱛᱮ ᱤᱧ ᱫᱚ ᱵᱟᱹᱧ ᱵᱟᱲᱟᱭᱟ᱾ ᱩᱱᱠᱩ ᱛᱤᱥ ᱠᱚᱨᱮ ᱪᱚᱠᱚ ᱠᱳᱞ ᱟᱠᱟᱫᱟ᱾ ᱟᱫᱚ ᱤᱧ ᱧᱩᱛᱩᱢ ᱛᱮ ᱚᱸᱰᱮ ᱠᱷᱚᱱ ᱢᱤᱫᱴᱟᱝ ᱪᱤᱴᱷᱤ ᱦᱮᱡ ᱮᱱᱟ ᱚᱰᱤᱥᱚᱱᱚᱜ ᱞᱟᱹᱜᱤᱫ᱾ ᱪᱤᱠᱟᱹᱛᱮ ᱱᱚᱣᱟ ᱦᱮᱡ ᱮᱱᱟ? ᱟᱫᱚ ᱩᱱ ᱥᱚᱢᱚᱭ ᱩᱱᱠᱩ ᱫᱚ ᱥᱩᱨ ᱜᱮᱭᱟᱞᱮ, ᱩᱱᱠᱩ ᱡᱟᱦᱟᱸ ᱠᱚ ᱢᱮᱱᱟ ᱚᱱᱟᱫᱮ ᱦᱮᱢᱵᱨᱚᱢ, ᱟᱨ ᱩᱱᱤ ᱠᱳᱞ ᱞᱮᱫᱟ, ᱡᱤᱥᱩᱨᱟᱢ ᱴᱩᱰᱩ, ᱟᱨ ᱱᱩᱠᱩ ᱨᱩᱯᱪᱟᱸᱫᱽ ᱦᱮᱢᱵᱨᱚᱢ, ᱩᱱᱠᱩ ᱠᱟᱱᱟ ᱠᱚ ᱚᱱᱟ ᱠᱚᱢᱤᱴᱤ ᱨᱮᱱ ᱠᱩᱨᱩᱢᱩᱴᱩ ᱫᱚ᱾ ᱟᱫᱚ ᱩᱱᱠᱩᱣᱟᱜ ᱫᱚᱞᱚᱛ ᱛᱮᱜᱮ ᱤᱧ ᱫᱚ ᱟᱠᱟᱥᱵᱟᱱᱤ ᱥᱮᱱ ᱫᱚ ᱠᱟᱛᱷᱟ ᱫᱚ᱾ ᱟᱫᱚ ᱮᱸᱰᱮᱠᱷᱟᱱ ᱦᱮᱡ ᱟᱹᱫᱤᱧ ᱠᱷᱟᱱ ᱟᱫᱚ ᱩᱱᱠᱩᱧ ᱞᱟᱹᱭ ᱟᱸᱡᱚᱢ ᱠᱮᱫᱟ ᱠᱚ, ᱢᱮᱱᱫᱟ, "ᱦᱮᱸ, ᱪᱟᱞᱟᱜ ᱢᱮ, ᱥᱮᱨᱮᱧ ᱟᱢ, ᱚᱰᱤᱥᱚᱱᱚᱜ ᱪᱟᱞᱟᱜ ᱢᱮ᱾" ᱤᱧ ᱥᱮᱱ ᱮᱱᱟ᱾ ᱟᱫᱚ ᱥᱮᱨᱮᱧ ᱠᱚᱠᱚ ᱠᱩᱞᱤ ᱵᱟᱲᱟ ᱠᱤᱫᱤᱧᱟ, ᱵᱤᱵᱷᱤᱱᱱᱚ ᱥᱮᱨᱮᱧ ᱠᱚ ᱞᱟᱹᱭ ᱵᱟᱲᱟ, ᱵᱟᱨ ᱦᱚᱲ ᱢᱤᱫᱴᱮᱱ ᱜᱚᱲᱚ ᱦᱚᱪᱚ ᱞᱮᱫᱮᱭᱟ ᱛᱤᱨᱭᱳ ᱚᱨᱚᱝ᱾ ᱜᱚᱲᱚ ᱜᱚᱲᱚ ᱞᱤᱧ ᱥᱮᱱ ᱞᱮᱱᱟ᱾ ᱟᱠᱟᱥᱵᱟᱱᱤ ᱫᱚ ᱥᱮᱱ ᱮᱢᱱᱤ ᱛᱮᱜᱮ ᱥᱮᱱ ᱵᱟᱝ ᱦᱩᱭ ᱠᱟᱱᱟ, ᱯᱟᱸᱡᱟ ᱯᱟᱸᱡᱟ ᱛᱮ᱾ ᱟᱫᱚ ᱚᱱᱟ ᱯᱚᱨᱮ ᱦᱮᱡ ᱦᱩᱭᱱᱟ, ᱟᱫᱚ ᱚᱱᱟ ᱛᱟᱭᱚᱢ ᱢᱤᱫᱴᱟᱝ ᱪᱤᱴᱷᱤ ᱦᱮᱡ ᱮᱱᱟ, ᱩᱢᱩᱠ ᱫᱤᱱ ᱦᱤᱞᱳᱜ ᱨᱮᱠᱚᱨᱰᱤᱝ ᱞᱟᱹᱜᱤᱫ ᱛᱮ ᱪᱟᱞᱟᱜ ᱦᱩᱭᱩᱜᱼᱟ᱾ ᱦᱮᱸ, ᱢᱟᱱᱮ ᱚᱰᱤᱥᱚᱱ ᱞᱟᱹᱜᱤᱫ᱾ ᱦᱮᱸ, ᱚᱰᱤᱥᱚᱱ ᱫᱚ ᱦᱩᱭᱱᱟ᱾ ᱦᱩᱭᱱᱟ, ᱦᱮᱸ᱾ ᱟᱪᱪᱷᱟ, ᱦᱮᱸ᱾ ᱚᱱᱟ ᱯᱚᱨᱮ ᱟᱫᱚ ᱢᱤᱫᱴᱟᱝ ᱠᱟᱜᱚᱡᱽ ᱦᱮᱡ ᱮᱱᱟ ᱡᱮ ᱟᱢ ᱫᱚ ᱨᱮᱠᱚᱨᱰᱤᱝ ᱞᱟᱹᱜᱤᱫ ᱛᱮ ᱪᱟᱞᱟᱜ ᱦᱩᱭᱩᱜ ᱛᱟᱢᱟ᱾ ᱨᱮᱠᱚᱨᱰ ᱞᱟᱹᱜᱤᱫ, ᱦᱮᱸ᱾ ᱟᱪᱪᱷᱟ᱾ ᱟᱫᱚ ᱚᱱᱮ ᱨᱮᱠᱚᱨᱰ ᱞᱟᱹᱜᱤᱫ ᱤᱧ ᱥᱮᱱ ᱮᱱᱟ᱾ ᱯᱳᱭᱞᱳ ᱚᱱᱟ ᱫᱚ 1981 ᱥᱟᱞ ᱠᱟᱱ ᱜᱮᱭᱟ᱾ ᱟᱪᱪᱷᱟ᱾ ᱦᱮᱸ, ᱩᱱ ᱠᱷᱚᱱ ᱜᱮ ᱞᱟᱜᱟᱛᱟᱨ ᱵᱚᱪᱷᱚᱨ ᱵᱟᱨ ᱫᱷᱟᱣ ᱤᱧ ᱯᱨᱳᱜᱨᱟᱢᱮᱫ ᱛᱟᱦᱮᱸᱫ᱾ ᱟᱪᱪᱷᱟ᱾ ᱢᱟᱱᱮ ᱵᱚᱪᱷᱚᱨ ᱨᱮ ᱵᱟᱨ ᱫᱷᱟᱣ ᱦᱩᱭᱩᱜ ᱠᱟᱱ ᱛᱟᱦᱮᱸᱫ? ᱵᱚᱪᱷᱚᱨ ᱵᱟᱨ ᱫᱷᱟᱣ ᱠᱚ ᱦᱚᱦᱚᱣᱟᱹᱧ ᱠᱟᱱ ᱛᱟᱦᱮᱸᱫ᱾ ᱟᱫᱚ ᱚᱱᱟ ᱛᱟᱭᱚᱢ ᱫᱚ ᱪᱟᱞᱟᱣ ᱤᱫᱤᱭᱮᱱ ᱜᱮᱭᱟ ᱚᱱᱠᱟ 16, 17, 18᱾ ᱟᱫᱚ ᱴᱷᱤᱠ 2000 ᱥᱟᱞ ᱥᱮᱫ ᱠᱷᱚᱱ ᱫᱚ ᱟᱫᱚ ᱠᱚᱢ ᱠᱮᱫ ᱞᱮᱭᱟ ᱠᱚ, ᱠᱚᱢ ᱠᱚᱢ ᱠᱟᱛᱮ ᱜᱮ᱾ ᱦᱮᱸ, ᱦᱚᱭᱛᱳ ᱟᱞᱮ ᱦᱚᱸ ᱚᱱᱠᱟ ᱵᱟᱞᱮ ᱥᱮᱨᱮᱧ ᱫᱟᱲᱮᱭᱟᱜ ᱠᱟᱱᱟ ᱡᱟᱹᱱᱤᱡ ᱠᱷᱟᱱ᱾ ᱟᱫᱚ ᱡᱟᱭᱦᱳᱠ, ᱚᱸᱰᱮ ᱟᱫᱚ ᱠᱩᱞᱤ ᱵᱟᱲᱟ ᱦᱩᱭᱮᱱ ᱜᱮᱭᱟ, ᱵᱟᱝ ᱯᱮ ᱦᱚᱦᱚ ᱵᱟᱲᱟ ᱠᱟᱱ ᱛᱮ ᱟᱞᱮ ᱦᱚᱸ ᱵᱟᱞᱮ ᱨᱮᱣᱟᱡᱟᱜ ᱠᱟᱱᱟ ᱥᱮᱨᱮᱧ ᱠᱚᱦᱚᱸ᱾ ᱟᱫᱚ ᱠᱚ ᱢᱮᱱᱫᱟ, ᱟᱞᱮ ᱦᱚᱸ ᱱᱚᱰᱮ ᱴᱟᱠᱟ ᱵᱟᱠᱚ ᱮᱢᱟ ᱞᱮ ᱠᱟᱱ ᱛᱮ, ᱟᱯᱮ ᱟᱹᱜᱩ ᱞᱮᱯᱮ ᱠᱷᱟᱱ ᱛᱚ ᱯᱚᱭᱥᱟ ᱞᱟᱜᱟᱜᱼᱟ᱾ ᱦᱮᱸ ᱛᱚ, ᱚᱱᱟᱛᱮ, ᱥᱟᱺᱜᱤᱧ ᱠᱷᱚᱱᱮᱢ ᱪᱟᱞᱟᱜᱼᱟ᱾ ᱦᱮᱸ, ᱚᱱᱟᱛᱮ ᱵᱟᱝᱞᱮ ᱦᱚᱦᱚ ᱟᱯᱮ ᱠᱟᱱᱟ᱾ ᱨᱟᱵᱚᱱ ᱵᱟᱥᱠᱮ ᱢᱟ ᱱᱚᱝᱠᱟᱱ ᱠᱟᱛᱷᱟ ᱠᱚ ᱞᱟᱹᱭ ᱠᱮᱫᱟ᱾ ᱟᱪᱪᱷᱟ᱾ ᱴᱷᱤᱠ ᱟᱪᱷᱮ᱾ ᱟᱫᱚ ᱤᱱᱠᱟᱹ ᱤᱱᱠᱟᱹ ᱛᱮ ᱨᱮᱣᱟᱡᱽ ᱫᱚ ᱠᱚᱢ ᱤᱫᱤᱭᱮᱱᱟ᱾ ᱦᱮᱸ, ᱵᱚᱭᱮᱥ ᱦᱚᱸ ᱵᱟᱲᱦᱟᱣ ᱤᱫᱤᱭᱮᱱᱟ᱾ ᱟᱫᱚ ᱠᱚᱢ ᱤᱫᱤᱭᱮᱱ ᱛᱮ, ᱦᱮᱱᱚ ᱛᱮᱱᱚ ᱥᱟᱨᱤᱨᱤᱠ ᱚᱥᱩᱥᱛᱷᱚ ᱠᱟᱨᱚᱱ ᱦᱚᱸ ᱠᱟᱱ ᱜᱮᱭᱟ᱾ ᱱᱚᱝᱠᱟ ᱞᱮᱠᱟᱛᱮ ᱟᱫᱚ ᱠᱟᱞᱪᱟᱨ ᱫᱚ ᱵᱟᱹᱜᱤ ᱞᱮᱠᱟ ᱵᱟᱹᱜᱤ ᱟᱠᱟᱱᱟ᱾ ᱱᱤᱛᱚᱜ ᱦᱚᱭᱛᱳ ᱦᱟᱯᱮ ᱦᱚᱴᱟᱛ ᱯᱮ ᱥᱟᱵ ᱟᱠᱟᱫᱤᱧᱟ, ᱮᱠᱴᱩ ᱥᱚᱢᱚᱭ ᱤᱢᱟᱹᱧ ᱠᱷᱟᱱ ᱦᱚᱭᱛᱳ ᱮᱠᱴᱩ ᱵᱷᱟᱞᱮ ᱜᱤᱧ ᱯᱨᱳᱜᱨᱟᱢ ᱫᱟᱲᱮ ᱠᱮᱭᱟ, ᱤᱧᱟᱹᱜ ᱡᱟᱦᱟᱸ ᱢᱚᱱᱮ ᱦᱩᱭᱩᱜ ᱠᱟᱱᱟ᱾ ᱦᱮᱸ᱾ ᱟᱫᱚ ᱱᱚᱜᱼᱚ ᱱᱚᱣᱟ ᱵᱟᱱᱟᱢ ᱠᱚᱫᱚ ᱩᱱᱤ ᱜᱤᱫᱽᱨᱟᱹᱭ ᱠᱤᱨᱤᱧ ᱫᱚᱦᱚ ᱞᱮᱫ ᱛᱮ ᱱᱤᱛᱚᱜ ᱤᱧ ᱩᱫᱩᱜ ᱫᱟᱲᱮᱭᱟᱯᱮ ᱠᱟᱱᱟ᱾ ᱤᱧᱟᱹᱜ ᱢᱟ ᱛᱚᱯᱟᱜ ᱠᱟᱛᱮ ᱦᱮᱱᱟᱜ᱾ ᱦᱮᱸ, ᱚᱱᱟ ᱵᱟᱝ, ᱟᱫᱚ ᱡᱩᱫᱤ ᱚᱲᱟᱜ ᱨᱮ ᱠᱟᱹᱴᱤᱡ ᱛᱟᱨᱟ ᱟᱹᱭᱩᱵ ᱵᱮᱲᱟ ᱦᱚᱭᱛᱳ ᱢᱤᱫ ᱜᱷᱟᱹᱲᱤᱡ ᱨᱮᱛᱟ ᱠᱟᱛᱮ ᱯᱨᱮᱠᱴᱤᱥ ᱦᱮᱸ, ᱛᱟᱦᱮᱱ ᱠᱷᱟᱱ ᱫᱚ, ᱡᱟᱹᱱᱤᱡ ᱠᱷᱟᱱ ᱱᱚᱣᱟ ᱠᱷᱚᱱ ᱫᱚ ᱵᱷᱟᱜᱮ ᱦᱩᱭ ᱠᱚᱜᱼᱟ᱾ ᱟᱫᱚ ᱱᱚᱜᱼᱚ ᱱᱚᱣᱟ ᱜᱮ, ᱟᱫᱚ ᱤᱧ ᱫᱚ ᱱᱤᱛ ᱫᱚ ᱥᱮᱨᱮᱧ ᱨᱩᱥᱤᱠᱟ ᱢᱮᱱᱛᱮ ᱠᱚ ᱩᱨᱩᱢᱤᱧᱟ᱾ ᱤᱧ ᱫᱚ ᱮᱱᱮᱡ ᱥᱟᱞ ᱦᱩᱭᱩᱜ, ᱮᱱᱛᱮ ᱤᱧ ᱫᱚ ᱱᱚᱣᱟ ᱢᱚᱛᱚ ᱨᱩᱥᱤᱠᱟ ᱢᱮᱱᱛᱮ ᱛᱩᱢᱫᱟᱜ ᱨᱩ, ᱴᱟᱢᱟᱠ ᱨᱩ ᱡᱚᱛᱚ ᱞᱮᱠᱟᱱᱟᱜ ᱜᱤᱧ ᱵᱟᱲᱟᱭᱟ᱾ ᱤᱧ ᱫᱚ ᱢᱤᱫ ᱨᱚᱠᱚᱢ ᱨᱩᱥᱤᱠᱟ ᱫᱚ ᱵᱟᱝ ᱠᱟᱹᱱᱟᱹᱧ᱾ ᱟᱨ ᱱᱤᱛᱚᱜ ᱦᱚᱸ ᱤᱧ ᱠᱚ ᱧᱮᱞ ᱞᱤᱧ ᱠᱷᱟᱱ ᱟᱠᱷᱲᱟ ᱨᱮ, ᱟᱠᱷᱲᱟ ᱫᱷᱟᱨᱮ ᱪᱟᱞᱟᱜ ᱤᱧ ᱵᱟᱹᱜᱤ ᱠᱮᱫᱟ᱾ ᱤᱧ ᱪᱟᱞᱟᱣ ᱢᱟᱱᱮ ᱡᱚᱛᱚ ᱠᱚ ᱵᱷᱤᱲᱠᱟᱹᱜ ᱠᱟᱱᱟ᱾ ᱦᱮᱸ, ᱟᱫᱚ ᱤᱧ ᱜᱤᱧ ᱵᱟᱹᱜᱤ ᱫᱟ, ᱵᱟᱦᱟ ᱠᱟᱱ, ᱥᱚᱦᱨᱟᱭ ᱠᱟᱱ, ᱦᱮᱸ, ᱛᱚ ᱵᱟᱦᱟ ᱨᱮ ᱫᱚ ᱱᱤᱛ ᱦᱚᱸ ᱱᱚᱜᱼᱚᱭ ᱩᱯᱨᱩᱢ ᱧᱮᱞ ᱯᱚᱴᱟᱜ ᱠᱟᱛᱮ ᱚᱱᱮ ᱥᱩᱞᱟᱹ ᱱᱮᱥ ᱞᱮ ᱵᱟᱦᱟᱭᱮᱱ ᱫᱚ, ᱦᱮᱸ, ᱚᱱᱟ ᱫᱚ ᱯᱷᱚᱥᱠᱟ ᱞᱮᱱ ᱛᱮ ᱛᱩᱢᱫᱟᱜ ᱨᱩ ᱛᱮ᱾ ᱟᱫᱚ ᱚᱱᱟ ᱵᱚᱸᱜᱟ ᱠᱚᱠᱚ ᱟᱬᱜᱚᱱᱟ, ᱟᱫᱚ ᱤᱧ ᱠᱚ ᱥᱟᱵ ᱤᱫᱤᱧᱟ, ᱛᱩᱢᱫᱟᱜ ᱠᱚ ᱜᱚᱜ ᱦᱚᱪᱚᱧᱟ᱾ ᱚ, ᱟᱪᱪᱷᱟ᱾ ᱟᱫᱚ ᱤᱧ ᱪᱷᱟᱲᱟ ᱵᱟᱝ ᱫᱚ ᱨᱟᱹᱥᱠᱟᱹ ᱵᱟᱠᱚ ᱵᱩᱡᱽ᱾ ᱟᱫᱚᱧ ᱜᱚᱜ ᱤᱫᱤ, ᱤᱧ ᱦᱚᱸ ᱚᱱᱟᱧ ᱢᱮᱱ ᱠᱮᱫ ᱛᱮ, ᱟᱫᱚ ᱵᱟᱦᱟ ᱨᱮ ᱛᱮᱫ ᱫᱚᱧ ᱨᱩ ᱟᱠᱚᱣᱟ, ᱡᱚᱛᱚᱠᱷᱚᱱ ᱱᱟᱭᱠᱮ ᱵᱟᱭ ᱵᱚᱞᱚᱜ ᱠᱟᱱ᱾ ᱵᱟᱹᱠᱤ ᱥᱚᱢᱚᱭ ᱫᱚ ᱵᱟᱹᱧ ᱛᱟᱦᱮᱱᱟ᱾ ᱟᱫᱚ ᱚᱱᱮ ᱚᱱᱠᱟ ᱠᱚ ᱞᱟᱡᱟ ᱯᱟᱲᱟᱜ ᱟᱠᱚ᱾ ᱫᱟᱫᱩ ᱦᱮᱱᱟᱭᱟ, ᱚᱠᱚᱭ ᱫᱚ ᱫᱟᱫᱩ, ᱚᱠᱚᱭ ᱫᱚ ᱠᱟᱠᱟ᱾ ᱦᱮᱸ᱾ ᱟᱫᱚ ᱚᱱᱟ ᱥᱮᱨᱮᱧ ᱫᱚ ᱥᱟᱹᱨᱤᱜᱮ ᱛᱟᱦᱮᱸ ᱠᱟᱱᱟ, ᱜᱚᱨᱚᱵᱽ ᱨᱮᱭᱟᱜ ᱫᱚ ᱵᱟᱝ᱾ ᱤᱧ ᱡᱟᱦᱟᱸ ᱞᱮᱠᱟᱧ ᱥᱮᱨᱮᱧ ᱫᱟᱲᱮᱭᱟᱜᱼᱟ, ᱩᱱᱤ ᱡᱟᱦᱟᱸᱭ ᱥᱮᱨᱮᱧ ᱠᱮᱫᱟ, ᱚᱱᱟ ᱥᱮᱨᱮᱧ ᱜᱮ ᱤᱧ ᱥᱮᱨᱮᱧ ᱢᱟ, ᱡᱩᱫᱟᱹᱜ ᱜᱮᱭᱟ᱾ ᱡᱩᱫᱟᱹᱜ ᱜᱮᱭᱟ᱾ ᱦᱮᱸ᱾ ᱟᱫᱚ ᱱᱤᱛᱚᱜ ᱫᱚ ᱦᱮᱸ ᱪᱚᱝ ᱵᱟᱝ ᱪᱚᱝ, ᱩᱱ ᱥᱚᱢᱚᱭ ᱫᱚ ᱡᱩᱫᱟᱹᱜ ᱠᱟᱱ ᱛᱟᱦᱮᱸᱫ ᱜᱮ᱾ ᱟᱪᱪᱷᱟ᱾ ᱟᱪᱪᱷᱟ, ᱢᱟ ᱛᱟᱦᱞᱮ ᱚᱱᱠᱟᱱᱟᱜ ᱠᱟᱹᱴᱤᱡ ᱟᱨ ᱢᱤᱫᱴᱟᱝ ᱤᱭᱟᱹ ᱚᱱᱠᱟᱱᱟᱜ ᱥᱮᱨᱮᱧ ᱢᱮ᱾ ᱟᱫᱚ ᱦᱚᱸᱜᱼᱚᱭ ᱨᱟᱦᱟ ᱠᱚ ᱴᱷᱤᱠ ᱵᱟᱝ ᱦᱩᱭᱩᱜ ᱠᱟᱱᱟ ᱛᱚ, ᱚᱥᱩᱵᱤᱫᱷᱟ ᱟᱫᱚ ᱨᱟᱦᱟ ᱫᱚ ᱚᱱᱠᱟ ᱫᱚ ᱵᱚᱭᱮᱥ ᱦᱚᱸ ᱦᱩᱭ ᱤᱫᱤᱜ ᱠᱟᱱᱟ, ᱯᱨᱮᱠᱴᱤᱥ ᱦᱚᱸ ᱵᱟᱹᱱᱩᱜᱼᱟ, ᱚᱱᱟ ᱫᱚ ᱦᱩᱭᱩᱜ ᱜᱮᱭᱟ᱾ ᱠᱤᱱᱛᱩ ᱢᱤᱫ ᱥᱚᱢᱚᱭ ᱛᱚᱢ ᱛᱟᱦᱮᱸ ᱠᱟᱱᱟ ᱥᱮᱨᱮᱧ ᱨᱩᱥᱤᱠᱟ᱾ ᱦᱮᱸ᱾ ᱟᱫᱚ ᱱᱤᱛᱚᱜ ᱫᱚ ᱚᱱᱟ ᱠᱚ ᱥᱮᱨᱮᱧ ᱫᱚ ᱟᱫᱚ ᱵᱟᱹᱧ ᱫᱤᱥᱟᱹᱭᱮᱫᱟ, ᱮᱱᱟᱱ ᱡᱟᱦᱟᱸ ᱵᱟᱨᱭᱟᱧ ᱥᱮᱨᱮᱧ ᱠᱮᱫᱟ, ᱚᱱᱟ ᱢᱚᱴᱟᱢᱩᱴᱤ ᱚᱱᱟᱧ ᱫᱤᱥᱟᱹᱭᱮᱫᱟ᱾ ᱟᱫᱚᱧ ᱧᱮᱞ ᱞᱮᱠᱷᱟᱱᱤᱧ ᱫᱤᱥᱟᱹ ᱠᱮᱭᱟ᱾ ᱟᱪᱪᱷᱟ᱾ ᱟᱫᱚ ᱚᱵᱚᱥᱥᱚ ᱚᱞ ᱠᱚᱫᱚ ᱦᱮᱱᱟᱜ ᱛᱤᱧᱟᱹ, ᱵᱟᱝ ᱫᱚ ᱚᱱᱠᱟᱱᱟᱜ ᱫᱚ ᱵᱟᱝ, ᱠᱷᱟᱛᱟ ᱠᱚᱨᱮ ᱫᱚ ᱢᱮᱱᱟᱜ ᱛᱤᱧᱟᱹ᱾ ᱟᱫᱚ ᱤᱧ ᱥᱚᱢᱚᱭ ᱫᱚ ᱵᱟᱹᱧ ᱧᱟᱢ ᱞᱮᱫᱟ, ᱠᱟᱹᱴᱤᱡ ᱧᱮᱞ ᱞᱮᱠᱷᱟᱱ᱾ ᱦᱮᱸ, ᱚᱠᱟ ᱞᱮᱠᱟᱧ ᱥᱮᱨᱮᱧ ᱞᱮᱫᱟ, ᱚᱱᱟ ᱦᱚᱸ ᱥᱩᱫᱽᱫᱷᱟᱹᱧ ᱦᱤᱲᱤᱧ ᱟᱠᱟᱫᱟ᱾ ᱦᱳᱭ, ᱦᱤᱲᱤᱧᱚᱜ ᱜᱮᱭᱟ, ᱥᱮᱨᱮᱧ ᱠᱚᱫᱚ ᱨᱮᱣᱟᱡᱽ ᱵᱟᱝ ᱛᱟᱦᱮᱸ ᱞᱮᱱᱠᱷᱟᱱ ᱦᱤᱲᱤᱧᱚᱜ ᱜᱮᱭᱟ᱾ ᱪᱮᱫ ᱞᱮᱠᱟᱛᱤᱧ ᱨᱟᱦᱟ ᱞᱮᱫᱟ ᱚᱱᱟ ᱥᱮᱨᱮᱧ ᱫᱚ᱾ ᱵᱟᱱᱟᱨ ᱜᱤᱧ ᱥᱮᱨᱮᱧ ᱠᱟᱫᱟ᱾ ᱱᱟᱭᱩ ᱵᱟᱹᱱᱩᱜ ᱜᱮᱭᱟ ᱵᱟᱦᱟ ᱵᱟᱨᱟᱝ ᱜᱮᱭᱟ, ᱱᱮᱜᱚ ᱵᱚᱠᱚ ᱵᱚᱭᱦᱟ ᱱᱮᱦᱚᱧ ᱠᱟᱴᱚ ᱜᱮᱭᱟ, ᱱᱮᱜᱚ ᱵᱚᱠᱚ ᱵᱚᱭᱦᱟ ᱛᱮᱦᱚᱧ ᱠᱟᱴᱚ ᱜᱮᱭᱟ᱾ ᱵᱟᱦᱟ ᱥᱚᱦᱨᱟᱭ ᱠᱚᱨᱮ ᱵᱟᱦᱟ ᱠᱚ ᱱᱮᱣᱛᱟᱧ ᱨᱮᱦᱚᱸ, ᱱᱮᱜᱚ ᱡᱤᱣᱤ ᱨᱮ ᱞᱚᱦᱚᱫ ᱞᱮᱠᱟᱱ ᱟᱞᱚᱢ ᱨᱚᱲᱟᱹᱧ, ᱱᱮᱜᱚ ᱡᱤᱣᱤ ᱨᱮ ᱞᱚᱦᱚᱫ ᱞᱮᱠᱟᱱ ᱟᱞᱚᱢ ᱨᱚᱲᱟᱹᱧ᱾ ᱫᱷᱚᱨᱚᱢ ᱞᱚᱴᱟ ᱫᱟᱜ ᱫᱚ ᱱᱟᱦᱟᱞᱚᱢ ᱠᱩᱞᱩᱥᱟ ᱫᱩᱲᱩᱵ, ᱱᱮᱜᱚ ᱡᱮᱣᱮᱫ ᱛᱟᱦᱮᱱ ᱵᱷᱳᱨ ᱫᱚ ᱥᱩᱛᱩ ᱠᱟᱹᱧ ᱢᱮ, ᱱᱮᱜᱚ ᱡᱮᱣᱮᱫ ᱛᱟᱦᱮᱱ ᱵᱷᱳᱨ ᱫᱚ ᱥᱩᱛᱩ ᱠᱟᱹᱧ ᱢᱮ, ᱱᱮᱜᱚ ᱡᱮᱣᱮᱫ ᱛᱟᱦᱮᱱ ᱵᱷᱳᱨ ᱫᱚ ᱥᱩᱛᱩ ᱠᱟᱹᱧ ᱢᱮ᱾ ᱟᱪᱪᱷᱟ, ᱱᱚᱣᱟ ᱥᱮᱨᱮᱧ, ᱦᱚᱸ, ᱱᱚᱣᱟ ᱥᱮᱨᱮᱧ ᱫᱚ ᱛᱤᱱᱟᱹᱜ ᱥᱟᱞ ᱨᱮᱢ, ᱢᱟᱱᱮᱢ ᱤᱭᱟᱹ ᱞᱮᱫᱟ, ᱵᱮᱱᱟᱣ ᱞᱮᱫᱟ? ᱱᱚᱣᱟ ᱫᱚ ᱥᱟᱞ ᱫᱚ ᱴᱷᱤᱠ ᱵᱟᱹᱧ ᱞᱟᱹᱭ ᱫᱟᱲᱮᱭᱟᱜᱼᱟ᱾ ᱦᱮᱸ᱾ ᱟᱨ ᱟᱹᱰᱤ ᱞᱟᱦᱟ ᱜᱮ, ᱟᱹᱰᱤ ᱞᱟᱦᱟ ᱞᱟᱦᱟ᱾ ᱦᱮᱸ, ᱚᱱᱟ ᱫᱚ 81 82 ᱥᱮᱫ ᱜᱮ ᱦᱩᱭ ᱫᱟᱲᱮᱭᱟᱜᱼᱟ᱾ ᱚ᱾ ᱚᱱᱟ ᱠᱚ ᱟᱪᱪᱷᱟ, ᱥᱮᱨᱮᱧ ᱦᱳᱭ, ᱠᱚᱫᱚ᱾ ᱥᱮᱨᱮᱧ ᱡᱚᱠᱷᱚᱱ ᱟᱠᱟᱥᱵᱟᱱᱤᱢ ᱪᱟᱞᱟᱣᱱᱟ, ᱦᱮᱸ, ᱦᱮᱸ᱾ ᱥᱮᱨᱮᱧᱮᱫ ᱛᱟᱦᱮᱸᱢ, ᱩᱱᱠᱤ ᱟᱢ ᱡᱟᱦᱟᱸᱭ ᱥᱮᱨᱮᱧ ᱠᱚ ᱥᱮᱬᱟᱢ ᱠᱟᱱ ᱛᱟᱦᱮᱸᱫ ᱥᱮ ᱟᱢ ᱱᱤᱡᱮᱢ? ᱵᱟᱝ᱾ ᱦᱮᱸ? ᱮᱠᱵᱟᱨᱮ ᱤᱧᱟᱹᱜ ᱱᱤᱡᱚᱥᱥᱚ ᱥᱮᱨᱮᱧ᱾ ᱱᱤᱡᱚᱥᱥᱚ᱾ ᱦᱮᱸ, ᱚᱠᱟᱨᱮᱧ ᱟᱸᱡᱚᱢ ᱟᱠᱟᱫᱟ ᱦᱚᱭᱛᱳ, ᱚᱠᱟᱨᱮᱧ ᱟᱸᱡᱚᱢ ᱟᱠᱟᱫᱟ, ᱠᱤᱝᱵᱟ ᱤᱧ ᱛᱮᱜᱤᱧ ᱵᱮᱱᱟᱣ ᱟᱠᱟᱫᱟ᱾ ᱟᱪᱪᱷᱟ᱾ ᱮᱠᱫᱚᱢ ᱱᱤᱡᱚᱥᱥᱚ᱾ ᱱᱤᱡᱚᱥᱥᱚ᱾ ᱦᱮᱸ, ᱢᱟᱱᱮ ᱦᱚᱭᱛᱳ ᱦᱩᱭ ᱫᱟᱲᱮᱭᱟᱜᱼᱟ ᱚᱠᱚᱭ ᱚᱱᱚᱞᱤᱭᱟᱹ ᱚᱞ ᱞᱮᱫᱟ, ᱚᱠᱟᱨᱮᱧ ᱟᱸᱡᱚᱢ ᱞᱮᱫᱟ, ᱚᱱᱟᱧ ᱠᱩᱥᱤ ᱠᱟᱣᱫᱟ, ᱚᱱᱟ ᱠᱷᱟᱹᱛᱤᱨ ᱤᱧ ᱥᱮᱨᱮᱧ ᱞᱮᱜᱟᱣ ᱠᱟᱹᱫᱟᱹᱧ᱾ ᱟᱪᱪᱷᱟ᱾ ᱮᱵᱚᱝ ᱤᱧᱟᱹᱜ ᱨᱟᱦᱟ ᱛᱤᱧ ᱥᱮᱨᱮᱧ ᱟᱠᱟᱫᱟ᱾ ᱟᱪᱪᱷᱟ, ᱟᱪᱪᱷᱟ᱾ ᱦᱚᱸᱜᱼᱚ ᱱᱚᱝᱠᱟ ᱦᱚᱸ ᱦᱩᱭ ᱢᱟᱱᱮ ᱠᱟᱱᱟ᱾ ᱥᱮᱨᱮᱧ ᱡᱚᱠᱷᱚᱱᱮᱢ ᱧᱮᱞ ᱮᱫᱟ, ᱚᱱᱟᱢ ᱨᱟᱦᱟᱢ ᱵᱮᱱᱟᱣ ᱦᱮᱸ, ᱟᱠᱟᱫᱟ᱾ ᱵᱮᱱᱟᱣ ᱟᱠᱟᱫᱟ᱾ ᱦᱮᱸ᱾ ᱟᱨ ᱠᱚᱛᱚᱠ ᱫᱚ ᱤᱧ ᱛᱮᱦᱚᱧ ᱵᱮᱱᱟᱣ ᱟᱠᱟᱫᱟ᱾ ᱵᱮᱱᱟᱣ ᱟᱠᱟᱫᱟ᱾ ᱦᱮᱸ, ᱦᱚᱸᱜᱼᱚᱭ ᱡᱮᱢᱚᱱ ᱱᱤᱛᱚᱜ ᱤᱧ ᱥᱮᱨᱮᱧ ᱠᱮᱫᱟ, ᱦᱮᱸ᱾ ᱱᱚᱣᱟ ᱫᱚ ᱤᱧᱟᱹᱜ ᱵᱮᱱᱟᱣ ᱜᱮ᱾ ᱱᱤᱡᱮᱨ ᱵᱮᱱᱟᱣ᱾ ᱦᱮᱸ, ᱦᱮᱸ, ᱱᱚᱣᱟ ᱫᱚ ᱱᱤᱡᱮᱨ ᱵᱮᱱᱟᱣ ᱜᱮ᱾ ᱟᱫᱚ ᱠᱤᱪᱷᱩ ᱠᱤᱪᱷᱩ ᱫᱚ ᱠᱚᱵᱤ ᱠᱚ, ᱚᱱᱚᱞᱤᱭᱟᱹ ᱠᱚᱣᱟᱜ ᱥᱮᱨᱮᱧ ᱤᱧ ᱠᱩᱥᱤᱭᱟᱜ ᱜᱮᱭᱟ, ᱚᱱᱠᱟᱱ ᱠᱚᱣᱟᱜ ᱤᱧ ᱥᱮᱨᱮᱧ ᱵᱟᱲᱟ ᱟᱠᱟᱫ ᱛᱟᱠᱚ ᱜᱮᱭᱟ᱾ ᱟᱪᱪᱷᱟ, ᱟᱪᱪᱷᱟ, ᱦᱮᱸ, ᱵᱟᱝ ᱫᱚ ᱵᱟᱝ᱾ ᱦᱮᱸ᱾ ᱮᱭ ᱟᱨᱠᱤ, ᱟᱨ ᱤᱧ ᱛᱮᱦᱚᱸ ᱚᱫᱷᱤᱠᱟᱝᱥᱚ ᱥᱮᱨᱮᱧ ᱤᱧ ᱵᱮᱱᱟᱣ ᱟᱠᱟᱫᱟ᱾ ᱵᱮᱱᱟᱣ ᱟᱠᱟᱫᱟ, ᱦᱮᱸ᱾ ᱟᱨ ᱛᱟᱦᱞᱮ ᱱᱮᱛᱟᱨ ᱫᱚ ᱟᱫᱚ ᱚᱱᱟ ᱥᱮᱨᱮᱧ ᱠᱚᱫᱚ ᱵᱟᱢ ᱚᱞ ᱵᱟᱲᱟᱭᱮᱫᱼᱟ ᱵᱟᱝ? ᱵᱟᱝ, ᱵᱟᱹᱧ ᱚᱞ ᱮᱫᱟ᱾ ᱵᱟᱹᱧ ᱚᱞ ᱮᱫᱟ ᱢᱮᱱᱛᱮ ᱫᱚ ᱤᱧᱟᱹᱜ ᱱᱤᱡᱮ, ᱱᱚᱣᱟ ᱤᱧᱟᱹᱜ ᱫᱳᱥ ᱛᱮᱜᱮ᱾ ᱤᱧᱟᱹᱜ ᱫᱳᱥ ᱛᱮᱜᱮ ᱵᱟᱹᱧ ᱚᱞ ᱮᱫᱟ᱾ ᱚᱞ ᱠᱷᱟᱱᱤᱧ ᱚᱞ ᱠᱮᱭᱟ, ᱟᱫᱚ ᱚᱱᱠᱟ ᱥᱟᱨᱤᱨᱤᱠ ᱫᱩᱠ ᱟᱹᱰᱤ ᱚᱥᱩᱵᱤᱫᱷᱟ ᱦᱚᱛᱮᱡ ᱛᱮ ᱢᱚᱱᱮ ᱠᱚᱦᱚᱸ ᱴᱷᱤᱠ ᱵᱟᱝ ᱛᱤᱧ᱾ ᱟᱫᱚ ᱵᱟᱹᱧ ᱚᱞ ᱮᱫᱟ, ᱦᱚᱭᱛᱳᱧ ᱚᱞ ᱠᱮᱜᱮᱭᱟ, ᱚᱞ ᱫᱟᱲᱮ ᱠᱮᱜᱮᱭᱟᱹᱧ ᱪᱮᱫ ᱪᱚᱝ᱾ ᱟᱫᱚ ᱱᱚᱣᱟ ᱨᱮᱭᱟᱜ ᱡᱚᱛᱷᱟᱛ ᱫᱚ ᱢᱟᱱᱚᱛᱟᱱ ᱡᱚᱫᱩᱱᱟᱛᱷ ᱴᱩᱰᱩ ᱜᱮ ᱢᱮᱛᱟᱫᱤᱧ ᱛᱟᱦᱮᱸᱫ᱾ ᱟᱪᱪᱷᱟ, ᱟᱪᱪᱷᱟ᱾ ᱡᱮ ᱟᱢ ᱛᱤᱱᱟᱹᱜ ᱫᱤᱱ ᱡᱤᱭᱚᱱ ᱨᱮᱢ ᱛᱟᱦᱮᱱᱟ, ᱩᱱᱟᱹᱜ ᱫᱤᱱ ᱠᱤᱱᱛᱩᱢ ᱥᱮᱨᱮᱧ ᱫᱟᱲᱮᱭᱟᱜᱼᱟ᱾ ᱛᱚᱵᱮ ᱵᱟᱨ ᱫᱷᱟᱣ ᱠᱟᱛᱮ ᱚᱱᱩᱥᱤᱞᱚᱱ ᱢᱮ᱾ ᱟᱪᱪᱷᱟ᱾ ᱵᱷᱳᱨ ᱛᱮ ᱟᱨ ᱟᱹᱭᱩᱵ᱾ ᱟᱹᱭᱩᱵ᱾ ᱟᱫᱚ ᱚᱱᱮ ᱡᱮ ᱢᱮᱛᱟᱫᱤᱧ ᱛᱟᱦᱮᱸᱫ, ᱚᱱᱟ ᱨᱮᱭᱟᱜ ᱢᱤᱫ ᱫᱷᱟᱣ ᱦᱚᱸ ᱵᱟᱹᱧ ᱠᱟᱹᱢᱤ᱾ ᱟᱫᱚ ᱪᱤᱠᱟᱹᱛᱮ ᱦᱩᱭᱩᱜᱼᱟ? ᱟᱫᱚ ᱚᱱᱟ ᱞᱮᱠᱟᱛᱮ ᱨᱟᱦᱟ ᱫᱚ ᱠᱤᱱᱛᱩ ᱱᱤᱛᱚᱜ ᱢᱮᱱᱟᱜ ᱛᱤᱧ ᱜᱮᱭᱟ᱾ ᱢᱮᱱᱟᱜ ᱜᱮᱭᱟ, ᱦᱮᱸ, ᱡᱚᱫᱩᱱᱟᱛᱷ ᱵᱟᱹᱵᱩ ᱫᱚ ᱴᱷᱤᱠ ᱜᱮ ᱵᱟᱪᱷᱟᱣ ᱞᱤᱫᱤᱧᱟ, ᱡᱮ ᱤᱧᱟᱹᱜ ᱨᱟᱦᱟ ᱫᱚ ᱛᱟᱦᱮᱱ ᱜᱮᱭᱟ᱾ ᱛᱟᱦᱮᱱ ᱜᱮᱭᱟ᱾ ᱦᱮᱸ, ᱱᱤᱛ ᱦᱚᱸᱧ ᱥᱮᱨᱮᱧ ᱞᱮᱠᱷᱟᱱ ᱦᱚᱭᱛᱳ ᱨᱟᱣᱟᱡᱽ ᱛᱟᱦᱮᱸ ᱞᱮᱱᱠᱷᱟᱱ᱾ ᱦᱮᱸ, ᱨᱟᱣᱟᱡᱽ ᱛᱟᱦᱮᱱ᱾ ᱯᱨᱮᱠᱴᱤᱥ ᱤᱫᱤ ᱞᱮᱠᱷᱟᱱ ᱡᱮᱢᱚᱱ ᱵᱚᱞ ᱠᱷᱮᱞᱳᱰᱤᱭᱟᱹ ᱵᱟᱠᱚ ᱠᱷᱮᱞ ᱤᱫᱤ ᱞᱮᱠᱷᱟᱱ ᱵᱟᱭ ᱠᱷᱮᱞ ᱫᱟᱲᱮᱭᱟᱜᱼᱟ᱾ ᱠᱷᱮᱞ ᱫᱟᱲᱮᱭᱟᱜᱼᱟ᱾ ᱦᱮᱸ, ᱟᱡ ᱥᱮᱫ ᱵᱚᱞ ᱪᱟᱞᱟᱜ ᱨᱮᱦᱚᱸ ᱵᱟᱭ ᱥᱟᱵ ᱫᱟᱲᱮᱭᱟᱜᱼᱟ᱾ ᱡᱟᱦᱟᱱᱟᱜ ᱡᱤᱱᱤᱥ ᱜᱮ ᱵᱟᱢ ᱜᱷᱚᱥᱟ ᱢᱟᱡᱟ ᱞᱮᱠᱷᱟᱱ ᱚᱱᱟ ᱡᱤᱱᱤᱥ ᱫᱚ ᱵᱟᱝ ᱛᱟᱦᱮᱱᱟ᱾ ᱦᱮᱸ, ᱚᱱᱟ ᱫᱚ ᱮᱠᱮᱵᱟᱨᱮ, ᱦᱮᱸ᱾ ᱠᱤᱱᱛᱩ ᱱᱤᱛᱚᱜ ᱡᱟᱦᱟᱸ ᱟᱢᱟᱜ ᱥᱟᱨᱤᱨᱤᱠ ᱚᱥᱩᱥᱛᱷᱚ ᱥᱮ ᱡᱟᱦᱟᱱᱟᱜ, ᱠᱤᱱᱛᱩ ᱱᱚᱝᱠᱟᱱᱟᱜ ᱟᱵᱚᱣᱟᱜ ᱥᱮᱨᱮᱧ ᱫᱩᱨᱟᱹᱝ ᱛᱟᱞᱟᱨᱮ ᱡᱩᱫᱤᱢ ᱛᱟᱦᱮᱱᱟ, ᱠᱤᱪᱷᱩ ᱦᱚᱞᱮᱣ ᱚᱱᱟ ᱠᱚ ᱫᱮᱭᱟ ᱠᱟᱜ ᱠᱷᱟᱱᱮᱢ, ᱟᱨ ᱦᱚᱸᱜᱼᱚᱭ ᱡᱩᱫᱤ ᱚᱱᱟ ᱠᱚ ᱵᱚᱱᱫᱚ ᱠᱟᱛᱮ ᱚᱲᱟᱜ ᱨᱮᱢ ᱫᱩᱲᱩᱵ ᱠᱚᱜᱼᱟ, ᱱᱚᱣᱟ ᱫᱚ ᱠᱤᱱᱛᱩ ᱟᱹᱰᱤ ᱠᱤᱪᱷᱩ ᱦᱟᱱᱟ ᱱᱚᱣᱟ ᱛᱮ ᱮᱴᱟᱠ ᱫᱟᱲᱮᱭᱟᱢᱟ᱾ ᱠᱤᱱᱛᱩ ᱥᱮᱨᱮᱧ ᱫᱩᱨᱟᱹᱝ ᱢᱚᱫᱽᱫᱷᱮ ᱨᱮ ᱡᱩᱫᱤ ᱵᱚᱱ ᱛᱟᱦᱮᱱᱟ, ᱩᱱᱟᱹᱜ ᱫᱚ ᱵᱟᱝ᱾ ᱛᱟᱦᱚᱞᱮ ᱦᱚᱸᱜᱼᱚᱭ ᱛᱤᱢ ᱩᱫᱩᱜ ᱟᱹᱫᱤᱧᱟ ᱡᱮ ᱤᱧ ᱛᱩᱢᱫᱟᱜ ᱥᱮ ᱴᱟᱢᱟᱠ ᱨᱩ ᱛᱮ ᱟᱢᱟᱜ ᱛᱤ ᱤᱭᱟᱹ ᱠᱟᱱ ᱛᱟᱢᱟ, ᱛᱟᱦᱚᱞᱮ ᱱᱮᱛᱟᱨ ᱦᱚᱸᱢ ᱨᱩ ᱫᱟᱲᱮᱭᱟᱜ ᱠᱟᱱ ᱜᱮᱭᱟ? ᱨᱩ ᱫᱟᱲᱮᱭᱟᱜ ᱟᱹᱧ, ᱮᱢᱚᱱ ᱨᱩ ᱫᱟᱲᱮᱭᱟᱜ ᱟᱹᱧ᱾ ᱟᱨ ᱱᱚᱜᱼᱚᱭ ᱡᱮ ᱱᱚᱣᱟ ᱫᱚ ᱟᱯᱮ ᱟᱹᱰᱤᱧ ᱧᱩᱛᱩᱢᱮᱫ ᱯᱮᱭᱟ, ᱦᱚᱴᱟᱛ ᱠᱚᱨᱮ ᱯᱮ ᱥᱟᱵ ᱠᱤᱫᱤᱧᱟ, ᱢᱮᱛᱟᱫᱤᱧ ᱯᱮ, ᱡᱟᱭᱦᱳᱠ, ᱤᱧ ᱛᱮᱯᱮ ᱤᱫᱤᱧ ᱠᱟᱱᱟ, ᱱᱚᱝᱠᱟ ᱫᱚ ᱵᱟᱠᱚ ᱯᱟᱸᱡᱟ ᱠᱟᱫᱤᱧᱟ᱾ ᱯᱨᱳᱜᱨᱟᱢ ᱞᱟᱹᱜᱤᱫ ᱡᱩᱫᱤ ᱢᱤᱫ ᱵᱟᱨ ᱠᱚ ᱤᱫᱤ ᱠᱤᱫᱤᱧᱟ, ᱜᱳᱨ ᱵᱟᱹᱵᱩᱭ ᱯᱟᱸᱡᱟ ᱠᱟᱫᱤᱧᱟ, ᱢᱮᱱᱠᱷᱟᱱ ᱚᱸᱰᱮ ᱥᱮ ᱱᱚᱝᱠᱟ ᱞᱮ ᱤᱫᱤ ᱢᱮᱭᱟ, ᱱᱚᱝᱠᱟ ᱫᱚ ᱚᱠᱚᱭ ᱦᱚᱸ ᱵᱟᱠᱚ ᱯᱟᱸᱡᱟ ᱠᱟᱫᱤᱧ ᱛᱟᱦᱮᱸᱫ᱾ ᱟᱫᱚ ᱚᱱᱠᱟ ᱠᱚ ᱯᱟᱸᱡᱟ ᱞᱤᱧ ᱠᱟᱱᱟ, ᱱᱚᱜᱼᱚᱭ ᱡᱮᱢᱚᱱ ᱛᱤᱦᱤᱧ ᱠᱚ ᱯᱟᱸᱡᱟᱧ ᱠᱟᱱᱟ᱾ ᱟᱫᱚ ᱮᱱᱠᱷᱟᱱ ᱤᱧᱟᱹᱜ ᱦᱚᱸ ᱛᱚ ᱢᱚᱱ ᱫᱚ ᱛᱟᱦᱚᱞᱮ ᱛᱚ ᱵᱳᱫᱷᱚᱭ ᱯᱟᱸᱡᱟᱧ ᱠᱟᱱ ᱜᱮᱭᱟ ᱠᱚ᱾ ᱛᱟᱦᱚᱞᱮ ᱫᱚ ᱠᱟᱹᱴᱤᱡ ᱫᱚ ᱠᱚᱥᱟ ᱢᱚᱡᱟ ᱫᱚ ᱤᱧᱟᱹᱜ ᱫᱚᱨᱠᱟᱨᱚᱜ ᱠᱟᱱᱟ ᱢᱮᱱᱛᱮ ᱤᱧᱟᱹᱜ ᱦᱚᱸ ᱢᱤᱫᱴᱟᱝ ᱨᱟᱹᱥᱠᱟᱹ ᱫᱚ ᱦᱤᱡᱩᱜ ᱜᱮᱭᱟ᱾ ᱟᱨ ᱤᱧᱟᱹᱜ ᱢᱚᱱᱮ ᱦᱚᱸ ᱢᱮᱱᱟᱜᱼᱟ, ᱱᱤᱛ ᱦᱚᱸᱧ ᱫᱟᱲᱮᱭᱟᱜᱼᱟ᱾ ᱱᱤᱛ ᱦᱚᱸ ᱴᱟᱢᱟᱠ ᱤᱧ ᱨᱩ, ᱛᱩᱢᱫᱟᱜ ᱤᱧ ᱨᱩ ᱫᱟᱲᱮᱭᱟᱜᱼᱟ, ᱱᱤᱛ ᱦᱚᱸ ᱥᱮᱨᱮᱧ ᱤᱧ ᱵᱷᱟᱜᱟᱣ ᱫᱟᱲᱮᱭᱟᱠᱚᱣᱟ᱾ ᱱᱚᱣᱟ ᱥᱴᱮᱡᱽ ᱨᱤᱧ ᱫᱮᱡ ᱞᱮᱱᱠᱷᱟᱱ ᱥᱟᱹᱨᱤᱜᱤᱧ ᱢᱮᱱᱫᱟ, ᱱᱤᱛᱚᱜ ᱦᱚᱸ ᱤᱧ ᱥᱮᱨᱮᱧ ᱞᱮᱠᱷᱟᱱ ᱟᱨ ᱢᱤᱫᱴᱟᱝ ᱫᱚᱭ ᱵᱚᱛᱚᱨᱚᱜᱼᱟ᱾ ᱟᱫᱚ ᱛᱟᱭ ᱛᱚ ᱯᱚᱫᱽᱢᱚᱞᱳᱪᱚᱱ ᱵᱮᱥᱨᱟᱭ ᱥᱮᱨᱮᱧᱮᱫ ᱫᱚ ᱚᱸᱰᱮ ᱫᱚ᱾ ᱟᱪᱪᱷᱟ, ᱟᱫᱚ ᱟᱨ ᱢᱤᱫᱴᱟᱝ ᱠᱟᱛᱷᱟᱧ ᱠᱩᱞᱤᱭᱮᱫ ᱢᱮᱭᱟ, ᱛᱟᱦᱚᱞᱮ ᱦᱚᱸᱜᱼᱚᱭ ᱱᱤᱛᱚᱜ ᱫᱚ ᱵᱟᱱᱟ ᱦᱚᱲ ᱜᱮ ᱢᱮᱱᱟᱜ ᱵᱮᱱᱟ ᱛᱚ? ᱟᱨ ᱦᱮᱸ, ᱵᱟᱱᱟ ᱦᱚᱲ ᱜᱮ ᱢᱮᱱᱟᱜ ᱞᱤᱧᱟ, ᱵᱟᱱᱟ ᱦᱚᱲ ᱜᱮ᱾ ᱵᱟᱱᱟ ᱦᱚᱲ ᱜᱮ ᱢᱮᱱᱟᱜ ᱵᱮᱱᱟ᱾ ᱟᱨ ᱵᱟᱹᱵᱩ ᱛᱟᱠᱚ, ᱢᱟᱹᱭ ᱛᱟᱠᱚ? ᱟᱨ ᱵᱟᱹᱵᱩ ᱛᱟᱠᱚ ᱫᱚ ᱵᱟᱨᱭᱟ ᱵᱟᱹᱵᱩ ᱛᱟᱹᱠᱤᱱ᱾ ᱦᱮᱸ᱾ ᱢᱤᱫᱴᱟᱝ ᱵᱟᱹᱵᱩ ᱫᱚ ᱪᱟᱹᱠᱨᱤ ᱵᱟᱹᱠᱨᱤᱭᱟ, ᱩᱱᱤ ᱫᱚ ᱚᱱᱟ ᱠᱨᱤᱥᱱᱚᱱᱚᱜᱚᱨ ᱨᱮ ᱛᱟᱦᱮᱱᱟ᱾ ᱟᱪᱪᱷᱟ᱾ ᱟᱨ ᱢᱟᱨᱟᱝᱤᱡ ᱫᱚ, ᱦᱮᱸ, ᱦᱚᱯᱚᱱᱤᱡ ᱫᱚ ᱚᱲᱟᱜ ᱨᱮᱜᱮ ᱛᱟᱦᱮᱱᱟ᱾ ᱦᱮᱸ᱾ ᱟᱨ ᱱᱩᱭ ᱫᱚ ᱪᱟᱹᱠᱨᱤ ᱵᱟᱹᱠᱨᱤ ᱫᱚ ᱵᱟᱭ ᱥᱮᱱ ᱞᱮᱱᱟ᱾ ᱦᱮᱸ᱾ ᱯᱟᱲᱦᱟᱣ ᱫᱚᱭ ᱯᱟᱲᱦᱟᱣ ᱟᱠᱟᱫ ᱜᱮᱭᱟ᱾ ᱟᱪᱪᱷᱟ᱾ BA ᱫᱚᱭ ᱯᱟᱥ ᱠᱟᱫᱟ᱾ ᱩᱱᱠᱤᱱ ᱠᱤᱢᱤᱱᱤ ᱟᱨ ᱩᱱᱤ ᱦᱚᱯᱚᱱ ᱠᱚᱲᱟ, ᱩᱱᱠᱤᱱ ᱫᱚ ᱚᱲᱟᱜ ᱨᱮᱠᱤᱱ ᱛᱟᱦᱮᱱ ᱠᱟᱱᱟ᱾ ᱦᱮᱸ, ᱟᱫᱚ ᱪᱟᱹᱠᱨᱤ ᱵᱟᱹᱠᱨᱤ ᱫᱚ ᱵᱟᱹᱠᱤᱱ ᱯᱟᱸᱡᱟ ᱞᱮᱫᱟ᱾ ᱦᱮᱸ᱾ ᱩᱱᱤ ᱢᱤᱫ ᱦᱚᱲ ᱜᱮ ᱵᱟᱦᱨᱮ ᱨᱮ ᱛᱟᱦᱮᱸ, ᱵᱟᱨᱭᱟ ᱜᱮᱭᱟ ᱠᱤᱱ᱾ ᱛᱟᱦᱞᱮ ᱯᱟᱹᱦᱤᱞ ᱫᱚ ᱟᱢᱟᱜ ᱪᱟᱹᱠᱨᱤ ᱵᱟᱹᱠᱨᱤ ᱫᱚ ᱛᱟᱦᱮᱸ ᱠᱟᱱᱟ? ᱩᱱᱤ ᱡᱟᱦᱟᱸᱭ ᱫᱚ ᱤᱧ ᱨᱮᱱ ᱚᱲᱟᱜ ᱜᱚᱢᱠᱮ ᱫᱚ ICDS ᱨᱮ ᱠᱟᱹᱢᱤᱭᱟ᱾ ᱚ, ᱟᱪᱪᱷᱟ, ICDS᱾ ᱦᱮᱸ, ᱤᱱᱟᱹ ᱞᱮᱠᱟᱛᱮ ᱟᱫᱚ ᱡᱟ ᱢᱤᱫ ᱵᱟᱨ ᱯᱚᱭᱥᱟ ᱫᱚ᱾ ᱦᱮᱸ, ᱦᱮᱸ, ᱡᱟᱦᱟᱱᱟᱜ ᱫᱚ ᱠᱚᱨᱟᱣ ᱜᱮ ᱦᱩᱭᱩᱜᱼᱟ ᱛᱚ᱾ ᱦᱮᱸ, ᱦᱮᱸ, ᱩᱱᱤ ᱫᱚ ᱚᱱᱟᱭ ᱠᱟᱹᱢᱤᱭᱟ᱾ ᱟᱫᱚ ᱤᱧ ᱫᱚ ᱮᱱᱛᱮ ᱥᱮᱨᱮᱧ ᱞᱮᱠᱷᱟᱱ ᱛᱤᱧ ᱥᱮᱨᱮᱧ ᱫᱟᱲᱮ ᱠᱮᱜᱮᱭᱟ, ᱚᱱᱠᱟ ᱢᱚᱱᱮ ᱦᱚᱸ ᱵᱟᱝ, ᱪᱮᱫ ᱦᱚᱸ ᱵᱟᱝ, ᱚᱠᱚᱭ ᱵᱟᱠᱚ ᱯᱟᱸᱡᱟᱧ ᱛᱮ, ᱟᱠᱟᱥᱵᱟᱱᱤ ᱦᱚᱸ ᱵᱟᱠᱚ ᱯᱟᱸᱡᱟᱧ ᱟᱫᱚ ᱩᱱᱟᱹᱜ ᱢᱚᱱᱮ ᱫᱚ ᱟᱞᱚᱢ ᱤᱭᱟᱹᱭᱟ, ᱯᱟᱸᱡᱟ ᱠᱚᱜᱮᱭᱟ ᱠᱚ, ᱛᱟᱦᱮᱱ ᱜᱮᱭᱟ ᱚᱱᱟ ᱫᱚ, ᱦᱮᱸ᱾ ᱛᱟᱦᱮᱱ ᱜᱮᱭᱟ ᱚᱱᱟ ᱫᱚ᱾ ᱦᱮᱸ, ᱦᱮᱸ᱾ ᱟᱫᱚᱧ ᱢᱮᱱᱫᱟ, ᱢᱟ ᱛᱟᱦᱞᱮ ᱟᱨ ᱢᱤᱫᱴᱤᱡ ᱥᱮᱨᱮᱧ ᱛᱟᱵᱚᱱ ᱢᱮ, ᱚᱱᱠᱟ ᱦᱚᱸᱜᱼᱚᱭ ᱱᱤᱛᱚᱜ ᱫᱚ ᱢᱟᱜ ᱢᱚᱬᱮ ᱵᱟᱦᱟ ᱦᱮᱡ ᱮᱱᱟ, ᱚᱱᱠᱟᱱ ᱥᱮᱨᱮᱧ ᱵᱟᱲᱟᱭᱟ, ᱢᱟᱜ ᱢᱚᱬᱮ ᱵᱟᱦᱟ? ᱟᱪᱪᱷᱟ, ᱡᱮ ᱠᱳᱱᱳ ᱮᱴᱟᱜ ᱢᱤᱫᱴᱟᱝ ᱥᱮᱨᱮᱧ ᱞᱮᱠᱷᱟᱱ ᱦᱮᱸ, ᱡᱮ ᱠᱳᱱᱳ ᱦᱚᱸ ᱜᱟᱱᱚᱜ ᱜᱮᱭᱟ, ᱦᱮᱸ᱾ ᱱᱚᱛᱮ ᱦᱚᱸ ᱠᱚᱭᱚᱜ ᱢᱮ ᱟᱢ᱾ ᱫᱮᱥ ᱪᱚᱝ ᱟᱹᱪᱩᱨᱮᱱ ᱡᱟ ᱜᱚᱸᱥᱟᱭ, ᱛᱩᱫᱮ ᱫᱟᱞᱚ ᱨᱟᱜᱮᱞᱮ᱾ ᱫᱤᱥᱚᱢ ᱪᱚᱝ ᱵᱤᱦᱩᱞᱮᱱ ᱡᱟ ᱜᱚᱸᱥᱟᱭ, ᱜᱩᱛᱩᱨᱩ ᱢᱮᱫᱚᱭ ᱞᱚ ᱥᱟᱦᱮᱱᱮᱞᱮ᱾ ᱫᱤᱥᱚᱢ ᱪᱚᱝ ᱵᱤᱦᱩᱞᱮᱱ ᱡᱟ ᱜᱚᱸᱥᱟᱭ, ᱜᱩᱛᱩᱨᱩ ᱢᱮᱫᱚᱭ ᱞᱚ ᱥᱟᱦᱮᱱᱮᱞᱮ᱾ ᱥᱟᱢᱟᱹ ᱪᱚᱴ ᱨᱮᱜᱮ ᱜᱚᱸᱥᱟᱭ ᱛᱩᱫᱮ ᱫᱟᱞᱚ ᱨᱟᱜᱮᱞᱮ᱾ ᱵᱟᱲᱮ ᱢᱟᱞᱟᱲᱤ ᱨᱮ ᱡᱟ ᱜᱚᱸᱥᱟᱭ ᱜᱩᱛᱨᱩ ᱢᱮ ᱫᱚᱞᱚ ᱥᱟᱦᱮᱫ ᱞᱮ᱾ ᱵᱟᱲᱤ ᱢᱟᱞᱟᱲᱤ ᱨᱮ ᱡᱟ ᱜᱚᱸᱥᱟᱭ ᱜᱩᱛᱨᱩ ᱢᱮ ᱫᱚᱞᱚ ᱥᱟᱦᱮᱫ ᱞᱮ᱾ ᱱᱟᱹᱪᱩᱨ ᱛᱮᱦᱚᱸ ᱱᱟᱹᱪᱩᱨᱮᱱ ᱡᱟ ᱜᱚᱸᱥᱟᱭ ᱛᱩᱫᱮ ᱫᱟᱞᱚ ᱨᱟᱜᱮᱞᱮ᱾ ᱵᱤᱦᱩᱨ ᱛᱮᱦᱚᱸ ᱵᱤᱦᱩᱨᱮᱱ ᱡᱟ ᱜᱚᱸᱥᱟᱭ ᱜᱩᱛᱨᱩ ᱢᱮ ᱫᱚᱞᱚ ᱥᱟᱦᱮᱫ ᱞᱮ᱾ ᱵᱤᱦᱩᱨ ᱛᱮᱦᱚᱸ ᱵᱤᱦᱩᱨᱮᱱ ᱡᱟ ᱜᱚᱸᱥᱟᱭ ᱜᱩᱛᱨᱩ ᱢᱮ ᱫᱚᱞᱚ ᱥᱟᱦᱮᱫ ᱞᱮ᱾ ᱱᱚᱣᱟ ᱫᱚ ᱪᱮᱫ ᱥᱮᱨᱮᱧ ᱠᱟᱱᱟ? ᱱᱚᱣᱟ ᱫᱚ ᱵᱟᱦᱟ ᱜᱮ᱾ ᱵᱟᱦᱟ ᱠᱟᱱᱟ᱾ ᱱᱚᱣᱟ ᱫᱚ ᱵᱟᱦᱟ ᱨᱮᱠᱚ ᱥᱮᱨᱮᱧᱟ᱾ ᱦᱮᱸ᱾ ᱱᱚᱣᱟ ᱫᱚ ᱡᱟᱦᱮᱨ ᱨᱮᱠᱚ ᱥᱮᱨᱮᱧᱟ᱾ ᱦᱮᱸ, ᱡᱟᱦᱮᱨ ᱨᱮᱠᱚ ᱥᱮᱨᱮᱧᱟ᱾ ᱢᱟᱱᱮ ᱵᱚᱸᱜᱟ ᱵᱩᱨᱩ ᱚᱠᱛᱚ᱾ ᱦᱮᱸ, ᱵᱚᱸᱜᱟ ᱵᱩᱨᱩ ᱥᱚᱢᱚᱭ, ᱵᱟᱦᱟᱜ ᱥᱚᱢᱚᱭ ᱠᱚ ᱥᱮᱨᱮᱧᱟ, ᱮᱴᱟᱜ ᱥᱚᱢᱚᱭ ᱠᱚᱨᱮ ᱫᱚ ᱵᱟᱝ᱾ ᱵᱟᱝ, ᱵᱟᱝ᱾ ᱦᱮᱸ, ᱩᱱ ᱥᱚᱢᱚᱭ ᱜᱮ ᱵᱚᱸᱜᱟ ᱠᱚ ᱠᱚ ᱚᱬᱦᱮ ᱠᱚᱣᱟ᱾ ᱦᱮᱸ, ᱚᱬᱦᱮ ᱠᱚᱣᱟ᱾ ᱩᱱ ᱥᱚᱢᱚᱭ ᱜᱮ ᱥᱮᱨᱮᱧ ᱫᱚ᱾ ᱛᱟᱦᱞᱮ ᱱᱚᱜᱼᱚᱭ ᱵᱟᱱᱟᱢ ᱯᱮ ᱧᱮᱞᱮᱫ ᱛᱟᱭᱟ, ᱱᱚᱣᱟ ᱟᱹᱰᱤ ᱫᱤᱱ ᱯᱨᱮᱠᱴᱤᱥ ᱦᱚᱸ ᱵᱟᱹᱱᱩᱜᱼᱟ, ᱟᱨ ᱢᱟᱱᱮ ᱩᱱᱟᱹᱜ ᱵᱟᱝ ᱥᱟᱰᱮ ᱠᱟᱱ ᱛᱟᱭᱟ, ᱢᱟᱱᱮ ᱟᱹᱰᱤ ᱫᱤᱱ ᱨᱮᱣᱟᱡᱽ ᱵᱟᱹᱱᱩᱜ ᱛᱟᱭᱟ᱾ ᱦᱮᱸ, ᱧᱮᱧᱮᱞᱤᱭᱟᱹ ᱠᱚ ᱚᱱᱟ ᱢᱟᱱᱮᱧ ᱞᱟᱹᱭ ᱟᱯᱮ ᱠᱟᱱᱟ ᱡᱮ ᱨᱮᱣᱟᱡᱽ ᱵᱟᱹᱱᱩᱜ ᱠᱷᱟᱹᱛᱤᱨ ᱱᱚᱣᱟ ᱫᱚ ᱦᱩᱭ ᱠᱟᱱᱟ᱾ ᱡᱟᱭᱦᱳᱠ, ᱟᱫᱚ ᱥᱚᱢᱚᱭ ᱵᱟᱹᱱᱩᱜ ᱛᱟᱵᱚᱱᱟ, ᱟᱫᱚ ᱤᱱᱟᱹᱜ ᱜᱮᱵᱚᱱ ᱜᱟᱞᱢᱟᱨᱟᱜᱼᱟ᱾ ᱟᱨᱦᱚᱸ ᱡᱩᱫᱤ ᱱᱚᱜᱼᱚᱭ ᱡᱮᱢᱚᱱᱮ ᱞᱟᱹᱭ ᱠᱮᱫᱟ ᱡᱮ ᱯᱮ ᱞᱟᱦᱟ ᱛᱮᱯᱮ ᱞᱟᱹᱭᱟᱹᱧ ᱠᱷᱟᱱ ᱟᱨᱦᱚᱸ ᱵᱷᱟᱜᱮ ᱴᱷᱤᱠᱤᱧ ᱤᱭᱟᱹ ᱫᱟᱲᱮᱭᱟᱯᱮᱭᱟ, ᱞᱟᱹᱭ ᱫᱟᱲᱮ ᱠᱮᱯᱮᱭᱟ᱾ ᱛᱚ ᱡᱩᱫᱤ ᱚᱱᱠᱟ ᱥᱚᱢᱚᱭ ᱦᱩᱭᱩᱜᱼᱟ ᱟᱨᱦᱚᱸ, ᱛᱟᱦᱚᱞᱮ ᱟᱨᱦᱚᱸ ᱱᱩᱭ ᱴᱷᱮᱱ ᱠᱷᱚᱱᱟᱜ ᱵᱚᱱ ᱧᱟᱢᱟ᱾ ᱱᱩᱭ ᱛᱮᱧᱟᱝ ᱦᱚᱲ ᱠᱟᱱᱟᱭ ᱱᱩᱭ ᱫᱚ᱾ ᱦᱮᱸ, ᱢᱟᱱᱮ ᱤᱧ ᱜᱟᱛᱮ ᱟᱡ ᱛᱮᱧᱟᱝ, ᱢᱟᱱᱮ ᱤᱧ ᱦᱚᱸ ᱛᱮᱧᱟᱝ ᱦᱚᱲ ᱜᱮ ᱠᱟᱱᱟᱭ᱾ ᱟᱨ ᱛᱚ ᱟᱨᱦᱚᱸ ᱱᱩᱭ ᱛᱮᱧᱟᱝ ᱴᱷᱮᱱ ᱠᱷᱚᱱᱟᱜ ᱟᱭᱢᱟ ᱠᱟᱛᱷᱟ ᱵᱚᱱ ᱟᱸᱡᱚᱢᱟ᱾ ᱟᱨ ᱱᱟᱭᱛᱮ ᱱᱟᱯᱟᱭ ᱛᱮ ᱛᱟᱦᱮᱱ ᱢᱟᱭ, ᱥᱟᱱᱟᱢ ᱦᱚᱲ ᱜᱮ ᱟᱥᱤᱨᱵᱟᱫᱽ ᱟᱭ ᱯᱮ᱾ ᱟᱨᱦᱚᱸ ᱚᱱᱠᱟᱱ ᱢᱤᱫᱴᱟᱝ ᱱᱚᱣᱟ ᱯᱮ ᱧᱮᱞᱮᱜᱼᱟ, ᱱᱚᱣᱟ ᱫᱚ ᱥᱟᱫᱚᱢ ᱪᱟᱶᱟᱨ ᱠᱟᱱᱟ᱾ ᱦᱚᱸᱜᱼᱚᱭ, ᱟᱨ ᱱᱩᱭ ᱨᱩᱥᱤᱠᱟ ᱩᱫᱽᱜᱟᱹᱣ ᱞᱟᱹᱜᱤᱫ ᱛᱮᱜᱮ ᱱᱚᱣᱟ ᱥᱟᱫᱚᱢ ᱪᱟᱶᱟᱨ ᱫᱚᱧ ᱟᱹᱜᱩ ᱟᱠᱟᱫᱟ᱾ ᱦᱚᱸᱜᱼᱚᱭ ᱯᱮ ᱧᱮᱞᱮᱫ ᱛᱟᱭᱟ, ᱛᱟᱨ ᱠᱟᱹᱴᱤᱡ ᱤᱭᱟᱹ ᱠᱟᱱ ᱛᱟᱭ ᱛᱮ, ᱢᱟᱱᱮ ᱛᱚᱯᱟᱜ ᱟᱠᱟᱱ ᱛᱟᱭ ᱛᱮ ᱩᱱᱟᱹᱜ ᱫᱤᱱ ᱨᱮᱱᱟᱜ, ᱚᱱᱟᱛᱮ ᱡᱟᱛᱮ ᱟᱨᱦᱚᱸ ᱟᱵᱚᱭ ᱥᱮᱨᱮᱧ ᱟᱸᱡᱚᱢ ᱫᱟᱲᱮᱭᱟᱵᱚᱱ ᱢᱟ, ᱚᱱᱟᱜᱮᱧ ᱩᱫᱽᱜᱟᱹᱣ ᱤᱧ ᱮᱢ ᱦᱚᱴᱚᱣᱟᱭ ᱠᱟᱱᱟ, ᱢᱟᱱᱮ ᱡᱟᱛᱮ ᱠᱚᱨᱟᱣ ᱫᱟᱲᱮᱭᱟᱜ ᱢᱟ᱾ ᱚᱱᱟᱛᱮ ᱱᱚᱣᱟ ᱥᱟᱫᱚᱢ ᱪᱟᱶᱟᱨ ᱟᱨ ᱱᱚᱣᱟ ᱵᱮᱦᱟᱞᱟ ᱨᱮᱱᱟᱜ ᱛᱟᱨ ᱢᱤᱫᱴᱟᱝ ᱜᱤᱯᱷᱴ ᱤᱧ ᱮᱢᱟᱭ ᱠᱟᱱᱟ, ᱪᱟᱞ ᱦᱚᱴᱚᱣᱟᱭ ᱠᱟᱹᱱᱟᱹᱧ᱾